ᱚᱠᱚᱭ ᱠᱟᱱᱟ? ᱚᱠᱚᱭ, ᱚᱠᱚᱭ? ᱚᱠᱚᱭ ᱠᱟᱱᱟ? ᱮ ᱚᱠᱚᱭ? ᱵᱤᱴᱤ! ᱚᱠᱚᱭ ᱠᱟᱱᱟ? ᱡᱟᱦᱟᱸ ᱞᱮᱠᱟᱛᱮ᱾ ᱚᱠᱚᱭ ᱠᱟᱱᱟ? ᱱᱚᱣᱟ ᱱᱚᱢᱵᱚᱨ ᱵᱤᱴᱤ, ᱫᱚᱦᱚ ᱠᱟᱜ ᱢᱮ᱾ ᱵᱤᱴᱤ ᱠᱟᱱᱟᱭ, ᱵᱤᱴᱤ᱾ ᱵᱤᱴᱤ? ᱠᱚᱞ, ᱠᱚᱞ, ᱠᱚᱞ᱾ ᱦᱮᱸ, ᱵᱤᱴᱤ? ᱪᱮᱫ? ᱪᱮᱫ ᱮᱢ ᱢᱮᱱ ᱠᱮᱫᱟ ᱵᱤᱴᱤ? ᱩᱱᱤ ᱫᱤᱠᱩ ᱟᱢᱮ ᱟᱹᱠᱷᱨᱤᱧ ᱟᱠᱟᱫ ᱢᱮᱭᱟ? 5 ᱥᱟᱞ ᱞᱟᱹᱜᱤᱫ ᱟᱹᱠᱷᱨᱤᱧ ᱟᱠᱟᱫ ᱢᱮᱭᱟ? ᱱᱚᱣᱟ ᱫᱚ ᱪᱮᱫ ᱠᱟᱛᱷᱟᱢ ᱢᱮᱱᱮᱫ ᱠᱟᱱᱟ ᱵᱤᱴᱤ? ᱪᱮᱫ ᱠᱟᱛᱷᱟᱢ ᱢᱮᱱᱮᱫ ᱠᱟᱱᱟ ᱵᱤᱴᱤ? ᱮ ᱵᱤᱴᱤ, ᱚᱸᱰᱮᱧ ᱮᱥᱮᱫ ᱠᱟᱜ ᱞᱮᱜᱮ᱾ ᱱᱚᱣᱟ ᱵᱷᱤᱛᱨᱤ ᱨᱮ ᱡᱟᱦᱟᱱ ᱠᱚᱠᱚ ᱵᱚᱞᱚᱜᱼᱟ, ᱜᱟᱹᱭ ᱰᱟᱝᱨᱟ ᱠᱚ ᱵᱚᱞᱚᱜᱼᱟ᱾ ᱱᱤᱛᱚᱜ ᱱᱚᱰᱮ ᱜᱷᱟᱥ ᱠᱟᱱᱟ᱾ ᱛᱚ ᱱᱚᱰᱮ ᱫᱚ ᱟᱭᱢᱟ ᱞᱮᱠᱟ ᱤᱛᱟᱹᱧ ᱪᱟᱥᱟ᱾ ᱤᱛᱟᱹ ᱱᱚᱰᱮ, ᱱᱚᱣᱟ ᱚᱲᱟᱜ ᱤᱧ ᱵᱮᱱᱟᱣᱟ, ᱱᱚᱰᱮᱧ ᱮᱥᱮᱫ ᱠᱟᱜᱼᱟ, ᱤᱱᱟᱹ ᱫᱚ ᱵᱟᱠᱚ ᱵᱚᱞᱚᱜᱼᱟ ᱜᱟᱹᱭ ᱰᱟᱝᱨᱟ᱾ ᱟᱨ ᱱᱚᱰᱮ ᱠᱷᱚᱡ ᱜᱮ ᱤᱛᱟᱹ ᱫᱚ, ᱴᱟᱢᱟᱴᱚᱨ ᱤᱛᱟᱹ, ᱢᱟᱹᱨᱤᱪ ᱤᱛᱟᱹ, ᱵᱮᱸᱜᱟᱲ ᱤᱛᱟᱹ, ᱱᱚᱰᱮ ᱱᱚᱣᱟ ᱚᱲᱟᱜ ᱨᱮᱧ ᱞᱟᱜᱟᱣᱟ᱾ ᱟᱨ ᱱᱚᱰᱮᱧ ᱮᱥᱮᱫ ᱠᱟᱜᱼᱟ, ᱤᱱᱟᱹ ᱫᱚ ᱡᱟᱦᱟᱱ ᱠᱚ ᱵᱟᱠᱚ ᱵᱚᱞᱚᱜᱼᱟ, ᱥᱤᱢ ᱥᱩᱠᱨᱤ ᱦᱚᱸ ᱵᱟᱠᱚ ᱵᱚᱞᱚᱜᱼᱟ, ᱵᱟᱠᱚ ᱵᱟᱹᱲᱤᱡᱟ᱾ ᱟᱹᱰᱤ ᱢᱚᱡᱽ ᱱᱚᱰᱮᱧ ᱮᱥᱮᱫ ᱠᱟᱜᱼᱟ᱾ ᱚᱸᱰᱮ ᱫᱚ ᱦᱟᱯᱮ ᱥᱮᱧ ᱪᱟᱞᱟᱜᱼᱟ᱾ ᱛᱮ ᱫᱚ ᱱᱤᱛ ᱦᱚᱸ ᱵᱟᱢ ᱨᱟᱠᱟᱵ ᱪᱟᱵᱟᱣ ᱠᱟᱫᱟ? ᱵᱟᱹᱧ ᱨᱟᱠᱟᱵ ᱪᱟᱵᱟᱣ ᱠᱟᱫᱟ ᱮᱱᱛᱮ᱾ ᱜᱚᱲᱚ ᱟᱹᱧ ᱛᱚᱵᱮ ᱛᱷᱚᱨ, ᱟᱢ ᱦᱚᱸ ᱚᱠᱟ ᱠᱚ ᱥᱮᱫ ᱪᱚ ᱫᱟᱬᱟᱱ ᱛᱮᱜᱮ᱾ ᱮᱱᱟᱱ ᱠᱷᱚᱱ ᱮᱢ ᱨᱟᱠᱟᱵ ᱠᱟᱱ᱾ ᱮᱱᱟᱱ ᱠᱷᱚᱱ ᱜᱮ ᱮᱱᱛᱮ᱾ ᱤᱴᱟᱹ ᱠᱟᱱᱟ, ᱪᱮᱫ ᱠᱟᱱᱟ? ᱢᱮᱱᱫᱟᱹᱧ, ᱟᱸᱡᱚᱢ ᱫᱟᱢ? ᱱᱚᱣᱟ ᱚᱲᱟᱜ ᱵᱷᱤᱛᱨᱤ ᱨᱮᱫᱚ ᱚᱲᱟᱜ ᱢᱟ ᱵᱟᱝ ᱥᱟᱹᱛ ᱞᱮᱱ, ᱮᱱᱨᱮᱦᱚᱸ ᱡᱟᱦᱟᱸᱴᱟᱜ ᱵᱟᱝ ᱡᱟᱦᱟᱱᱟᱜ ᱪᱟᱥ ᱞᱟᱜᱟᱣ ᱦᱩᱭᱩᱜᱼᱟ᱾ ᱱᱚᱰᱮ ᱫᱚ ᱢᱟᱹᱨᱤᱪ ᱤᱛᱟᱹ ᱟᱨ ᱵᱮᱸᱜᱟᱲ ᱟᱨ ᱴᱟᱢᱟᱴᱚᱨ, ᱱᱚᱣᱟ ᱠᱚ ᱤᱛᱟᱹ ᱱᱚᱰᱮ ᱞᱟᱝ ᱞᱟᱜᱟᱣᱟ᱾ ᱟᱨ ᱤᱛᱟᱹ ᱞᱟᱝ ᱞᱟᱜᱟᱣᱟ, ᱟᱨ ᱤᱛᱟᱹ ᱦᱚᱸ ᱟᱹᱠᱷᱨᱤᱧ ᱦᱩᱭᱩᱜᱼᱟ᱾ ᱦᱟᱹᱴᱭᱟᱹ ᱨᱮ ᱱᱮᱛᱟᱨ ᱟᱹᱰᱤ ᱟᱸᱴ ᱫᱟᱢᱚᱜ ᱠᱟᱱᱟ᱾ ᱤᱛᱟᱹ ᱞᱟᱝ ᱟᱹᱠᱷᱨᱤᱧᱟ, ᱟᱨ ᱤᱭᱟᱹ ᱮᱱᱛᱮ ᱟᱞᱟᱝ ᱦᱚᱸᱞᱟᱝ ᱪᱟᱥᱟ᱾ ᱟᱵᱚ ᱠᱷᱮᱛᱤ ᱦᱚᱲ ᱫᱚ ᱵᱟᱢ ᱪᱟᱥ ᱞᱮᱠᱷᱟᱡ ᱫᱚ᱾ ᱟᱨ ᱵᱚᱞᱮ ᱱᱚᱣᱟ, ᱦᱮᱸ, ᱚᱲᱟᱜ, ᱱᱚᱰᱮ ᱫᱚ ᱤᱛᱟᱹ ᱞᱟᱝ ᱪᱟᱥ ᱞᱟᱦᱟ ᱞᱮᱜᱮ᱾ ᱤᱛᱟᱹ ᱞᱟᱝ ᱞᱟᱜᱟᱣᱟ, ᱤᱛᱟᱹ ᱞᱟᱜᱟᱣ ᱠᱟᱛᱮ ᱱᱟᱦᱟᱜ ᱵᱚᱞᱮ ᱱᱚᱰᱮ ᱫᱚ ᱜᱟᱹᱭ ᱰᱟᱝᱨᱟ ᱠᱚ ᱵᱟᱠᱚ ᱵᱚᱞᱚᱜᱼᱟ, ᱥᱮ ᱥᱩᱠᱨᱤ ᱠᱚᱦᱚᱸ, ᱥᱤᱢ ᱥᱩᱠᱨᱤ ᱠᱚᱦᱚᱸ ᱵᱟᱠᱚ ᱵᱚᱞᱚᱜᱼᱟ ᱱᱚᱰᱮ, ᱚᱱᱟᱛᱮ ᱫᱩᱣᱟᱹᱨᱤᱧ ᱮᱥᱮᱫ ᱮᱫᱟ᱾ ᱟᱨ ᱚᱱᱟ ᱵᱷᱤᱛᱤᱨ ᱨᱮᱞᱟᱝ ᱪᱟᱥᱟ᱾ ᱱᱚᱰᱮ ᱠᱷᱚᱱ ᱦᱟᱸᱜ ᱠᱟᱹᱡ ᱯᱟᱨᱚᱢ ᱠᱟᱛᱮ ᱦᱟᱸᱜ ᱤᱧ ᱞᱟᱜᱟᱣᱟ, ᱚᱱᱟᱛᱮᱧ ᱮᱥᱮᱫ ᱠᱟᱜ ᱠᱟᱱᱟ᱾ ᱟᱞᱟᱝ ᱫᱚ ᱧᱮᱞ ᱢᱮ, ᱠᱚᱲᱟ ᱦᱚᱯᱚᱱ ᱦᱚᱸ ᱵᱟᱹᱱᱩᱜ ᱠᱚ ᱛᱟᱞᱟᱝᱟ᱾ ᱠᱚᱲᱟ ᱜᱤᱫᱽᱨᱟᱹ ᱠᱚ ᱛᱟᱦᱮᱱ ᱠᱷᱟᱡ ᱵᱟᱨᱦᱮ ᱠᱟᱹᱢᱤ ᱠᱚ ᱪᱟᱞᱟᱣ ᱠᱚᱜᱼᱟ, ᱚᱱᱛᱮ ᱠᱷᱚᱡ ᱯᱚᱭᱥᱟ ᱴᱟᱠᱟ ᱠᱚ ᱠᱟᱹᱢᱤ ᱟᱹᱜᱩ ᱠᱮᱭᱟ᱾ ᱟᱞᱟᱝ ᱨᱮᱱ ᱢᱟ ᱢᱤᱫᱴᱮᱡ ᱜᱮ ᱛᱟᱞᱟᱝ ᱵᱤᱴᱤ, ᱟᱢ ᱟᱨ ᱤᱧ, ᱯᱮ ᱦᱚᱲ ᱜᱮᱭᱟ ᱵᱚᱱ᱾ ᱟᱫᱚ ᱚᱲᱟᱜ ᱨᱮᱜᱮ ᱢᱚᱡᱽ ᱛᱮ ᱵᱟᱵᱚᱱ ᱪᱟᱥ ᱞᱮᱱᱠᱷᱟᱡ ᱪᱮᱫ ᱵᱚᱱ ᱤᱭᱟᱹ, ᱵᱩᱞᱩᱝ ᱥᱩᱱᱩᱢ ᱫᱚ ᱪᱮᱫ, ᱚᱠᱟ ᱠᱷᱚᱡ ᱦᱩᱭᱩᱜᱼᱟ? ᱚᱲᱟᱜ ᱨᱮ ᱥᱚᱵᱽᱡᱤ ᱵᱚᱱ ᱞᱟᱜᱟᱣᱟ, ᱚᱲᱟᱜ ᱨᱮᱵᱚᱱ ᱪᱟᱥᱵᱟᱥ ᱞᱮᱱᱠᱷᱟᱱ ᱵᱩᱞᱩᱝ ᱥᱩᱱᱩᱢ ᱞᱟᱹᱜᱤᱫ ᱦᱚᱸ ᱛᱷᱚᱨ ᱦᱩᱭᱩᱜᱼᱟ ᱟᱨ ᱟᱯᱱᱟᱨ ᱩᱛᱩ ᱦᱚᱸ ᱦᱩᱭᱩᱜᱼᱟ᱾ ᱟᱫᱚ ᱚᱱᱟᱛᱤᱧ ᱢᱮᱱᱮᱫ ᱠᱟᱱᱟ, ᱱᱚᱰᱮ ᱢᱚᱡᱽ ᱛᱮ ᱱᱚᱣᱟ ᱤᱭᱟᱹ ᱤᱛᱟᱹ ᱞᱟᱝ ᱪᱟᱥᱟ, ᱵᱮᱸᱜᱟᱲ ᱞᱟᱝ ᱞᱟᱜᱟᱣᱟ, ᱢᱟᱹᱨᱤᱪ, ᱴᱟᱢᱟᱴᱚᱨ, ᱠᱩᱲᱪᱟᱹ, ᱦᱮᱸ, ᱦᱮᱸ᱾ ᱚᱱᱟ ᱠᱚ ᱤᱛᱟᱹ ᱞᱟᱝ ᱞᱟᱜᱟᱣᱟ, ᱚᱱᱟᱛᱤᱧ ᱮᱥᱮᱫ ᱠᱟᱜ ᱠᱟᱱᱟ᱾ आज बड़का दखना जीबे। तू मने बड़ी गरीब हो। तोरा कहबे, ए बड़ी जनी उठी काम करे। वहाँ बोलले, मने दू तीन गोटा दिले भर्ती। वहाँ काम करे खूब बढ़िया, टका पैसा खान पान खूब बढ़िया कमा हो। कभी एकरो दे देबो लड़के ले जा हो। वहाँ कामा एक दू टका घर में बैठे बैठ की करनी। अच्छा, बड़का दा के पूछे ले, की कहे। ए बड़का दा। ओ, ᱡᱤᱨᱟᱹᱣ, ᱡᱤᱨᱟᱹᱣ, ᱡᱤᱨᱟᱹᱣ᱾ बड़ी आराम करे हो। आराम तो आराम करे हो, की करबे, नहीं करबे। बाबू, ᱟᱹᱰᱤ ᱨᱮᱸᱜᱮᱡ ᱱᱮᱥ ᱫᱚ᱾ खेती बाती करेन ना हो? ᱚᱱᱟ ᱵᱷᱟᱥᱟ, ᱚᱱᱟ ᱵᱷᱟᱥᱟ ᱵᱟᱹᱧ ᱪᱟᱥ ᱫᱟ ᱥᱮ ᱵᱟᱝ ᱵᱚᱞᱮ? ᱚ, ᱦᱳᱭ, ᱦᱳᱭ᱾ ᱦᱳᱭ, ᱪᱟᱥ ᱫᱚ ᱱᱮᱥ ᱫᱚ ᱮᱠᱫᱚᱢ ᱫᱟᱜ ᱜᱮ ᱵᱟᱝ ᱦᱩᱭᱩᱜ ᱠᱟᱱᱟ᱾ ᱟᱹᱰᱤ ᱢᱩᱥᱠᱤᱞ, ᱟᱞᱮ ᱢᱟ ᱱᱚᱜᱼᱚᱭ ᱨᱮᱸᱜᱮᱡ ᱦᱚᱲ᱾ ᱟᱫᱚ ᱚᱱᱟᱜᱮ ᱟᱹᱞᱤᱧ ᱜᱟᱞᱢᱟᱨᱟᱣ ᱠᱮᱫᱟᱞᱤᱧ ᱦᱤᱞᱤ ᱛᱟᱹᱞᱤᱧ᱾ ᱦᱮᱸ᱾ ᱱᱮᱥ ᱫᱚ ᱚᱱᱟ ᱢᱟᱹᱨᱤᱪ ᱤᱛᱟᱹ ᱠᱚ, ᱴᱟᱢᱟᱴᱚᱨ ᱤᱛᱟᱹ, ᱵᱮᱸᱜᱟᱲ ᱤᱛᱟᱹ ᱠᱚ ᱚᱸᱰᱮᱧ ᱞᱟᱜᱟᱣ ᱞᱟᱹᱜᱤᱫ, ᱚᱲᱟᱜ ᱨᱮ ᱵᱟᱞᱮ ᱥᱟᱹᱛ ᱠᱟᱫᱟ ᱛᱷᱚ᱾ ᱟᱫᱚ ᱚᱸᱰᱮ ᱤᱛᱟᱹ ᱞᱟᱜᱟᱣ ᱦᱩᱭᱩᱜᱼᱟ, ᱟᱨ ᱚᱱᱟ ᱫᱚ ᱤᱛᱟᱹ ᱦᱚᱸ ᱟᱹᱠᱷᱨᱤᱧ ᱦᱩᱭᱩᱜᱼᱟ, ᱟᱨ ᱟᱹᱞᱤᱧ ᱦᱚᱸᱞᱤᱧ ᱨᱚᱦᱚᱭᱟ ᱱᱟᱦᱟᱜ᱾ ᱵᱟᱲᱠᱟ ᱫᱟ, ᱠᱟᱡᱟᱠ ᱵᱩᱫᱽᱫᱷᱤ ᱞᱟᱜᱟᱣ ᱠᱮᱫᱟ ᱟᱯᱮ ᱫᱚ᱾ ᱵᱩᱫᱽᱫᱷᱤ ᱞᱟᱜᱟᱣ ᱵᱟᱠᱷᱟᱡ ᱫᱚ ᱠᱚᱲᱟ ᱦᱚᱸ ᱵᱟᱹᱱᱩᱜᱼᱟ ᱟᱞᱮ ᱫᱚ᱾ ᱟᱪᱪᱷᱟ, ᱠᱚᱲᱟ ᱴᱷᱤᱠ, ᱴᱷᱤᱠ᱾ ᱵᱟᱹᱱᱩᱜᱼᱟ, ᱟᱫᱚ ᱠᱷᱟᱹᱞᱤ ᱩᱱᱤ ᱵᱤᱴᱤ ᱢᱚᱛᱚ ᱢᱮᱱᱟᱭᱟ᱾ ᱟᱨ ᱪᱟᱥᱵᱟᱥ, ᱠᱷᱮᱛᱤ ᱵᱟᱹᱛᱤ ᱛᱚ ᱱᱟ ᱦᱳᱭ᱾ ᱦᱮᱸ, ᱱᱮᱥ ᱫᱚ ᱵᱟᱹᱱᱩᱜᱼᱟ, ᱠᱷᱮᱛᱤ ᱦᱚᱸ ᱚᱱᱠᱟ ᱫᱟᱜ ᱜᱮ ᱵᱟᱹᱱᱩᱜᱼᱟ᱾ हाँ, तो जाने ये हो, गाँव घर घूरे ये तो जाने ये, आजकल दिल्ली में हम रहे ये ना, हैं? ᱚ, ᱫᱤᱞᱞᱤ ᱨᱮᱢ ᱛᱟᱦᱮᱸ ᱠᱟᱱᱟ? हाँ, हाँ, तो गिदर सबके ले जाए, काम करे वहाँ, खूब बढ़िया, खूब चिकन, ᱵᱮᱥ ᱴᱟᱠᱟ ᱠᱟᱢᱟᱣ ᱦᱩᱭᱩᱜ᱾ ᱦᱚᱲᱛᱮ ᱨᱚᱲ ᱞᱮᱢ ᱥᱮ, ᱪᱮᱫ ᱮᱢ ᱢᱮᱱ ᱠᱮᱫᱟ? ᱟᱨ ᱚᱸᱰᱮ? ᱦᱮᱸ? ᱚᱸᱰᱮ ᱫᱚ ᱠᱟᱹᱢᱤ ᱫᱟ, ᱟᱞᱮ ᱫᱚ ᱩᱱᱟᱹᱜ ᱢᱚᱡᱽ ᱫᱚ ᱥᱟᱯᱷᱟ ᱥᱟᱯᱷᱟ ᱫᱚ ᱵᱟᱝ ᱨᱚᱲ ᱫᱟᱲᱮᱭᱟᱜᱼᱟ ᱟᱯᱮ ᱞᱮᱠᱟ ᱫᱚ᱾ ᱟᱪᱪᱷᱟ, ᱟᱫᱚ ᱟᱪᱪᱷᱟ, ᱮᱱᱦᱚᱸ ᱟᱞᱮ ᱵᱩᱡᱷᱟᱹᱣ ᱞᱮᱠᱟ ᱨᱚᱲ ᱯᱮ᱾ ᱚᱸᱰᱮ ᱫᱚ ᱵᱤᱴᱤ ᱛᱟᱠᱚ ᱚᱸᱰᱮ ᱤᱫᱤ ᱠᱟᱜ ᱠᱚᱣᱟ᱾ ᱵᱤᱴᱤ ᱛᱟᱠᱚ? ᱦᱮᱸ, ᱟᱯᱮ ᱥᱟᱱᱛᱟᱞ ᱜᱮ ᱰᱷᱮᱨ ᱫᱚ ᱢᱮᱱᱟᱜ ᱠᱚᱣᱟ᱾ ᱥᱟᱱᱛᱟᱞ? ᱦᱮᱸ᱾ ᱦᱚᱲ, ᱦᱚᱲ, ᱦᱚᱲ᱾ ᱦᱮᱸ, ᱚᱸᱰᱮ ᱞᱟᱹᱴᱩ ᱞᱟᱹᱴᱩ ᱤᱭᱟᱹ ᱵᱮᱱᱟᱜ ᱠᱟᱱᱟ, ᱵᱤᱞᱰᱤᱝ ᱠᱚ ᱵᱮᱱᱟᱜ ᱠᱟᱱᱟ ᱞᱟᱹᱴᱩ ᱞᱟᱹᱴᱩ᱾ ᱟᱫᱚ ᱵᱤᱞᱰᱤᱝ ᱞᱟᱭᱤᱱ ᱨᱮᱜᱮ ᱦᱚᱲ ᱠᱚᱫᱚ ᱟᱞᱮ ᱤᱫᱤ ᱵᱟᱲᱟᱭᱮᱫᱟ᱾ ᱠᱩᱲᱤ ᱦᱚᱲ? ᱠᱩᱲᱤ ᱦᱚᱲ ᱦᱚᱸ, ᱠᱚᱲᱟ ᱦᱚᱲ ᱦᱚᱸ᱾ ᱠᱩᱲᱤ ᱦᱚᱲ ᱫᱚ ᱢᱚᱥᱞᱟ ᱚᱱᱠᱟ ᱫᱤᱯᱤᱞ ᱠᱟᱛᱮ ᱠᱚᱞᱚᱢ ᱠᱚ ᱰᱷᱤᱞᱟᱹ ᱦᱩᱭᱩᱜ ᱠᱟᱱᱟ᱾ ᱵᱤᱴᱤ ᱟᱡ ᱜᱚᱜᱚ, ᱚᱲᱟᱜ ᱨᱮ ᱢᱮᱱᱟᱜ ᱢᱮᱭᱟ ᱥᱮ ᱵᱟᱝ? ᱩᱰᱩᱠ ᱞᱮᱱ ᱢᱮᱥᱮ᱾ ᱩᱰᱩᱠ ᱞᱮᱱ, ᱩᱰᱩᱠ ᱞᱮᱱ᱾ ᱪᱮᱫ? ᱟᱸᱡᱚᱢ ᱫᱟᱢ? ᱱᱩᱭ ᱫᱚ ᱚᱠᱚᱭ ᱠᱟᱱᱟᱭ? ᱱᱩᱭ ᱫᱚ ᱟᱞᱮ ᱫᱚ ᱦᱤᱞᱤ ᱱᱚᱰᱮᱱᱤᱡ ᱫᱚ, ᱱᱚᱰᱮᱱᱤᱡ ᱠᱟᱱ ᱜᱮᱭᱟ᱾ ᱚᱱᱟ ᱤᱭᱟᱹ ᱵᱟᱡᱟᱨ ᱥᱮᱫ᱾ ᱦᱮᱸ, ᱵᱟᱡᱟᱨ ᱟᱲᱮ ᱨᱮᱜᱮ᱾ ᱟᱫᱚ ᱚᱸᱰᱮ ᱠᱷᱚᱡ ᱜᱮ ᱟᱫᱚ ᱫᱮᱦᱟᱛ ᱨᱮᱦᱚᱸ ᱫᱟᱬᱟᱱ ᱛᱮᱜᱮ ᱦᱤᱡᱩᱜᱼᱟ᱾ ᱟᱨ ᱜᱟᱹᱰᱤ ᱠᱚ, ᱢᱚᱴᱚᱨ ᱥᱟᱭᱠᱮᱞ ᱠᱚ, ᱵᱟᱭᱤᱠ ᱠᱚ ᱛᱚ ᱵᱟᱲᱠᱟ ᱫᱟ ᱢᱮᱱᱟᱜ ᱜᱮ᱾ ᱟᱫᱚ ᱚᱱᱟ ᱜᱤᱫᱽᱨᱟᱹ ᱠᱚ ᱠᱩᱥᱩᱛ ᱵᱟᱝ᱾ ᱟᱫᱚ ᱚᱱᱛᱮ ᱯᱟᱭᱫᱟᱞ ᱜᱮ ᱪᱟᱞᱟᱣ ᱫᱟ ᱫᱮᱞᱟ᱾ ᱟᱨᱦᱚᱸ ᱵᱚᱞᱮ ᱢᱤᱫ ᱵᱟᱨ ᱧᱟᱢᱚᱜ ᱠᱷᱟᱡ᱾ ᱠᱟᱹᱢᱤ ᱤᱫᱤᱭᱮᱫ ᱠᱚᱣᱟ ᱠᱩᱲᱤ ᱜᱤᱫᱽᱨᱟᱹ ᱦᱚᱸ᱾ ᱠᱩᱲᱤ ᱜᱤᱫᱽᱨᱟᱹ ᱦᱚᱸ? ᱫᱤᱞᱞᱤ᱾ ᱢᱮᱱᱫᱟᱭ ᱵᱚᱞᱮ ᱟᱹᱰᱤ ᱢᱚᱡᱽ ᱠᱚ ᱠᱟᱹᱢᱤ ᱠᱟᱱᱟ ᱠᱩᱲᱤ ᱜᱤᱫᱽᱨᱟᱹ᱾ ᱟᱢ ᱵᱚᱞᱮᱢ ᱢᱮᱱᱫᱟ ᱵᱚᱞᱮ ᱠᱩᱲᱤ ᱜᱤᱫᱽᱨᱟᱹ ᱫᱚ ᱚᱠᱟᱛᱮᱢ ᱠᱩᱞ ᱜᱤᱰᱤ ᱠᱮᱭᱟ, ᱪᱮᱫ ᱮ ᱠᱟᱹᱢᱤᱭᱟ? ᱦᱮᱸ? ᱚᱠᱟᱨᱮ ᱪᱮᱫ ᱟᱞᱟᱝ ᱨᱮᱢᱟ ᱠᱚᱲᱟ ᱦᱚᱯᱚᱱ ᱢᱟ ᱵᱟᱹᱱᱩᱜ ᱠᱚ ᱛᱟᱞᱟ᱾ ᱦᱮᱸ᱾ ᱤᱫᱤᱭᱮᱫ ᱠᱚᱣᱟᱢ ᱠᱩᱲᱤ ᱜᱤᱫᱽᱨᱟᱹ ᱦᱚᱸ? ᱦᱮᱸ, ᱡᱚᱛᱚ ᱜᱮ᱾ ᱟᱞᱮ ᱫᱚ ᱵᱟᱹᱵᱩ ᱛᱟᱠᱚ, ᱵᱤᱴᱤ ᱛᱟᱠᱚ, ᱥᱟᱱᱟᱢ ᱜᱮ ᱟᱞᱮ ᱫᱚ᱾ ᱟᱪᱪᱷᱟ᱾ ᱵᱟᱹᱵᱩ ᱛᱟᱠᱚ ᱫᱚ ᱚᱱᱟ ᱨᱚᱰ ᱜᱚᱜ ᱟᱠᱚ᱾ ᱦᱮᱸ᱾ ᱜᱚᱜ ᱠᱟᱛᱮ ᱤᱫᱤᱭᱟ ᱦᱟᱸᱰᱮ ᱢᱤᱥᱛᱨᱤ ᱴᱷᱮᱱ ᱪᱷᱟᱛ ᱨᱮ᱾ ᱦᱮᱸ᱾ ᱟᱨ ᱜᱚᱜᱚ ᱦᱚᱲ ᱫᱚ ᱚᱱᱟ ᱠᱚᱞᱚᱢ ᱠᱚ ᱯᱤᱞᱟᱨ ᱠᱚ ᱰᱷᱟᱹᱞᱟᱹᱭᱟ᱾ ᱦᱮᱸ, ᱦᱮᱸ᱾ ᱚᱱᱟ ᱠᱚ ᱠᱟᱢ ᱩᱱᱠᱩ ᱫᱚ᱾ ᱟᱪᱪᱷᱟ᱾ ᱠᱟᱹᱴᱤᱡ ᱢᱟᱹᱴᱤᱡ ᱦᱟᱞᱠᱟ ᱠᱟᱢ᱾ ᱟᱪᱪᱷᱟ ᱵᱟᱹᱵᱩ, ᱟᱨ ᱯᱚᱭᱥᱟ ᱫᱚ ᱛᱤᱱᱟᱹᱜ ᱠᱚ ᱮᱢᱟ ᱠᱚᱣᱟ? ᱯᱚᱭᱥᱟ ᱫᱚ ᱡᱚᱢ ᱧᱩ ᱠᱟᱛᱮ ᱥᱟᱨᱮᱡᱟ 12,000᱾ 12,000 ᱥᱟᱨᱮᱡᱚᱜᱼᱟ? ᱦᱮᱸ᱾ ᱟᱨ ᱡᱚᱢ ᱧᱩ ᱫᱚ ᱟᱯᱱᱟᱨ ᱛᱮ ᱥᱮ ᱩᱱᱠᱩ ᱮᱢᱟ? ᱵᱟ, ᱡᱚᱢ ᱧᱩ ᱫᱚ ᱵᱚᱞᱮ ᱢᱤᱫ ᱴᱟᱭᱤᱢ ᱫᱚ ᱧᱟᱢᱚᱜᱼᱟ᱾ ᱢᱤᱫ ᱴᱟᱭᱤᱢ ᱱᱟᱥᱛᱟ, ᱧᱟᱢᱚᱜᱼᱟ, ᱱᱟᱥᱛᱟ᱾ ᱱᱟᱥᱛᱟ᱾ ᱦᱮᱸ᱾ ᱟᱪᱪᱷᱟ᱾ ᱟᱨ 12,000 ᱴᱟᱠᱟ ᱥᱟᱨᱮᱡᱚᱜᱼᱟ? ᱥᱟᱨᱮᱡᱚᱜᱼᱟ᱾ ᱠᱩᱲᱤ ᱜᱤᱫᱽᱨᱟᱹ? ᱠᱩᱲᱤ ᱜᱤᱫᱽᱨᱟᱹ᱾ ᱠᱩᱲᱤ ᱜᱤᱫᱽᱨᱟᱹ 12,000 ᱴᱟᱠᱟ ᱡᱚᱢ ᱥᱟᱨᱮᱡᱚᱜᱼᱟ᱾ ᱛᱤᱱᱟᱹᱜ ᱢᱚᱡᱽ᱾ ᱛᱤᱱᱟᱹᱜ ᱢᱚᱡᱽ᱾ ᱟᱫᱚ ᱚᱸᱰᱮ ᱡᱟᱭᱜᱟ ᱮᱥᱮᱫ ᱮᱱᱟ ᱥᱮ? ᱵᱟ, ᱵᱟ, ᱠᱷᱟᱹᱞᱤ ᱜᱮᱭᱟ, ᱟᱭᱢᱟ ᱠᱷᱟᱹᱞᱤ ᱜᱮᱭᱟ᱾ ᱟᱫᱚ ᱵᱟᱹᱵᱩ ᱛᱟᱠᱚ ᱫᱚ, ᱩᱱᱠᱩ ᱫᱚ 12,000 ᱫᱚ ᱵᱟᱝ ᱥᱟᱨᱮᱡ ᱮᱫᱟ᱾ ᱦᱮᱸ᱾ ᱩᱱᱠᱩ ᱫᱚ ᱦᱟᱯᱛᱟ ᱨᱮ ᱪᱟᱞᱟᱜ ᱟᱠᱚ, ᱦᱟᱱᱟ ᱱᱟᱣᱟ ᱵᱟᱡᱟᱨ ᱦᱟᱺᱰᱤ ᱠᱚ ᱧᱩᱭᱟ ᱛᱚ᱾ ᱚ ᱦᱚ ᱦᱚ᱾ ᱟᱫᱚ ᱚᱱᱟᱛᱮ ᱩᱱᱠᱩ ᱫᱚ ᱰᱷᱮᱨ ᱵᱟᱝ ᱥᱟᱨᱮᱡ ᱮᱫᱟ, ᱟᱫᱚ ᱜᱚᱜᱚ ᱦᱚᱲ ᱫᱚ ᱚᱱᱟ ᱠᱚᱫᱚ ᱵᱟᱝ᱾ ᱦᱮᱸ᱾ ᱟᱨ ᱚᱱᱠᱟ ᱦᱚᱲ ᱫᱚ ᱵᱟᱝ ᱤᱫᱤ ᱠᱟᱱᱟ᱾ ᱟᱪᱪᱷᱟ᱾ ᱟᱨ ᱵᱟᱝᱠᱷᱟᱡ ᱫᱚ ᱚᱠᱟ ᱠᱚᱨᱮ ᱪᱚ ᱦᱟᱺᱰᱤ ᱧᱩ ᱠᱟᱛᱮ ᱟᱨ ᱞᱟᱹᱴᱩ ᱞᱟᱹᱴᱩ ᱜᱟᱹᱰᱤ ᱦᱤᱡᱩᱜ ᱪᱟᱞᱟᱜ ᱛᱚ᱾ ᱦᱮᱸ, ᱦᱮᱸ, ᱦᱮᱸ᱾ ᱟᱫᱚ ᱚᱱᱟ ᱜᱟᱹᱰᱤ ᱠᱷᱚᱡ ᱜᱮ ᱦᱚᱨ ᱛᱮ ᱢᱚᱡᱽ ᱵᱟᱝ ᱪᱟᱞᱟᱜ ᱠᱷᱟᱡ ᱫᱚ ᱮᱠᱥᱤᱰᱮᱱᱴ ᱦᱚᱸ ᱦᱩᱭᱩᱜᱼᱟ᱾ ᱟᱪᱪᱷᱟ, ᱮᱴᱟᱜ ᱠᱩᱲᱤᱢ ᱤᱫᱤ ᱟᱠᱟᱫ ᱠᱚ ᱜᱮᱭᱟ? ᱦᱮᱸ, ᱦᱮᱸ, ᱟᱭᱢᱟ᱾ ᱟᱭᱢᱟ᱾ ᱟᱪᱪᱷᱟ, ᱠᱩᱲᱤ ᱫᱚ ᱮᱥᱠᱟᱨ ᱨᱮᱠᱚ ᱛᱟᱦᱮᱱᱟ ᱥᱮ ᱪᱮᱫ ᱞᱮᱠᱟ? ᱠᱩᱲᱤ ᱫᱚ ᱠᱩᱲᱤ ᱦᱚᱲ ᱜᱮ᱾ ᱠᱩᱲᱤ ᱦᱚᱲ ᱜᱮ? ᱩᱱᱠᱩ ᱫᱚ ᱨᱩᱢ ᱫᱚ ᱡᱩᱫᱟᱹ ᱟᱞᱟᱜᱽ ᱜᱮ ᱛᱟᱦᱮᱱ ᱠᱟᱱᱟ᱾ ᱚᱛᱮ ᱢᱮᱱᱫᱟ ᱠᱩᱲᱤ ᱦᱚᱲ ᱫᱚ ᱠᱩᱲᱤ ᱦᱚᱲ ᱜᱮ, ᱨᱩᱢ ᱫᱚ ᱟᱞᱟᱜᱽ ᱜᱮ ᱛᱟᱦᱮᱱ ᱛᱟᱠᱚᱣᱟ᱾ ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱪᱟᱞᱟᱜ ᱯᱮ ᱱᱤᱛᱚᱜ᱾ ᱚᱱᱮ ᱵᱟᱲᱠᱟ ᱫᱟ᱾ ᱧᱩ ᱠᱟᱫᱟ᱾ ᱵᱟᱝ, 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 ᱱᱚᱰᱮ ᱵᱟᱹᱧ ᱫᱩᱲᱩᱵ ᱧᱟᱢᱟ, ᱱᱚᱰᱮ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱦᱟᱺᱰᱤ ᱠᱚ ᱧᱩᱭᱮᱫᱟ ᱥᱮ ᱪᱮᱫ ᱦᱳ? ᱵᱟᱝ, ᱵᱟᱝ, ᱵᱟᱝ᱾ ᱱᱚᱰᱮ ᱧᱮᱞ, ᱯᱩᱴᱩᱨ ᱱᱟᱹᱧ, ᱯᱩᱴᱩᱨ ᱱᱟᱹᱧ, ᱯᱩᱴᱩᱨ ᱱᱟᱹᱧ᱾ ᱚᱠᱚᱭ ᱵᱟᱲᱟᱭ ᱛᱟᱢ? ᱯᱩᱴᱩᱨ ᱱᱟᱹᱧ᱾ ᱫᱩᱲᱩᱵ ᱢᱮ᱾ ᱵᱟᱝ, ᱵᱟᱝ, ᱱᱚᱰᱮ ᱧᱮᱞ ᱢᱮᱥᱮ, ᱯᱩᱴᱩᱨ ᱱᱟᱹᱧ᱾ ᱵᱟᱝ ᱯᱩᱴᱩᱨ ᱠᱟᱱᱟ, ᱵᱟᱲᱠᱟ ᱫᱟ᱾ ᱵᱟᱝ, ᱵᱟᱝ, ᱵᱟᱝ᱾ ᱢᱟ ᱡᱤᱨᱟᱹᱣ, ᱢᱟ ᱡᱤᱨᱟᱹᱣ ᱢᱮ ᱥᱮ᱾ ᱟᱪᱪᱷᱟ᱾ ᱟᱨ ᱢᱟᱹᱦᱱᱟᱹ ᱨᱮ ᱯᱚᱭᱥᱟ ᱫᱚ ᱠᱷᱟᱛᱟ ᱨᱮ, ᱤᱧᱟᱹᱜ ᱠᱷᱟᱛᱟ ᱨᱮᱜᱮ ᱠᱩᱞ ᱠᱟᱛᱮ ᱟᱯᱮ ᱠᱚᱫᱚ ᱯᱚᱭᱥᱟ ᱫᱚ ᱚᱲᱟᱜ ᱫᱚ ᱟᱹᱜᱩ ᱦᱚᱴᱚ ᱠᱟᱜᱼᱟ᱾ ᱦᱮᱸ, ᱦᱮᱸ᱾ ᱛᱚᱵᱮ ᱢᱟᱹᱦᱱᱟᱹ ᱢᱟᱹᱦᱱᱟᱹ ᱟᱹᱜᱩ ᱦᱚᱴᱚ ᱟᱹᱞᱤᱧ ᱢᱮ ᱯᱚᱭᱥᱟ ᱫᱚ᱾ ᱦᱮᱸ, ᱦᱮᱸ᱾ ᱵᱤᱴᱤ ᱚᱠᱟᱨᱮ ᱢᱮᱱᱟᱭᱟ? 12,000 ᱴᱟᱠᱟ? ᱦᱮᱸ, ᱦᱮᱸ, 12,000᱾ 12,000᱾ ᱵᱤᱴᱤ, ᱫᱩᱥᱮ ᱦᱚᱦᱚᱭ ᱢᱮ᱾ ᱢᱮᱱᱟᱭ ᱠᱷᱟᱡ ᱛᱤᱱ ᱢᱟᱨᱟᱝ ᱡᱟᱹᱯᱤᱫ ᱠᱮᱫᱟᱭ ᱥᱮ? 18 ᱠᱚ ᱩᱢᱮᱨ ᱦᱩᱭᱱᱟ ᱥᱮ ᱵᱟᱝ? 18 ᱠᱚ ᱯᱟᱨᱚᱢ ᱠᱮᱫᱟ᱾ ᱧᱮᱞᱮ ᱢᱮ, ᱟᱢ ᱦᱚᱸ ᱧᱮᱞᱮ ᱢᱮ᱾ ᱮ ᱵᱤᱴᱤ, ᱮ ᱫᱮᱞᱟ ᱵᱤᱴᱤ, ᱫᱮᱞᱟ ᱥᱮ᱾ ᱦᱤᱡᱩᱜ ᱢᱮ, ᱩᱰᱩᱝ ᱞᱮᱱ ᱢᱮ᱾ ᱢᱟ, ᱢᱟ᱾ ᱢᱮᱱᱟᱜ ᱠᱷᱟᱡ ᱟᱨᱦᱚᱸ ᱚᱱᱛᱮ ᱟᱨᱦᱚᱸ ᱦᱚᱲ ᱧᱟᱢ ᱠᱷᱤᱡᱩᱨ ᱢᱩᱱᱤ᱾ ᱧᱩᱛᱩᱢ ᱚᱞ ᱠᱟᱛᱟᱭ ᱢᱮ, ᱠᱷᱤᱡᱩᱨ ᱢᱩᱱᱤ ᱠᱟᱱᱟ᱾ ᱟᱪᱪᱷᱟ, ᱟᱪᱪᱷᱟ, ᱴᱷᱤᱠ ᱜᱮᱭᱟ᱾ ᱪᱮᱫ ᱵᱮᱱ ᱦᱚᱦᱚᱭᱮᱫᱟ ᱜᱚ? ᱢᱟ, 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 ᱢᱮᱛᱟᱭ ᱢᱮᱥᱮ, ᱢᱮᱛᱟᱭ ᱢᱮ, ᱢᱟ᱾ ᱢᱟ, ᱞᱟᱹᱭ ᱢᱮ᱾ ᱠᱟᱹᱢᱤ ᱵᱚᱞᱮ, ᱠᱟᱹᱢᱤ᱾ ᱴᱷᱤᱠ ᱜᱮᱭᱟ, ᱴᱷᱤᱠ᱾ ᱱᱩᱭ ᱫᱚ ᱠᱟᱹᱢᱤ ᱤᱫᱤ ᱦᱮᱡ ᱟᱠᱟᱱᱟ᱾ ᱱᱩᱭ ᱢᱟ, ᱱᱩᱜᱼᱩᱭ ᱛᱟᱹᱞᱤᱧ, ᱱᱩᱜᱼᱩᱭ᱾ ᱚ, ᱴᱷᱤᱠ ᱜᱮᱭᱟ᱾ ᱱᱩᱭ 18 ᱠᱚ ᱯᱟᱨᱚᱢ ᱠᱮᱫ ᱠᱷᱟᱱ ᱛᱚ ᱠᱟᱹᱢᱤ ᱟᱨᱟᱢ ᱛᱮ ᱱᱩᱭ ᱠᱟᱹᱢᱤᱭᱟ 12,000᱾ 12,000 ᱟᱨ ᱮᱢᱟ? ᱛᱷᱚᱲᱟ ᱛᱷᱚᱲᱟ ᱢᱚᱥᱞᱟ ᱱᱤᱱᱟᱹᱜ ᱠᱟᱛᱮ ᱵᱩᱡᱷᱟᱹᱣᱟ᱾ ᱦᱮᱸ, ᱠᱟᱹᱢᱤ ᱟᱥᱟᱱ ᱜᱮᱭᱟ? ᱟᱥᱟᱱ ᱜᱮᱭᱟ᱾ ᱟᱸᱡᱚᱢ ᱠᱮᱫᱟᱢ ᱵᱤᱴᱤ? ᱦᱮᱸ ᱵᱟ᱾ ᱪᱟᱞᱟᱜ ᱟᱢ? ᱦᱮᱸ, ᱪᱟᱞᱟᱜ ᱜᱮᱭᱟ᱾ ᱚᱸᱰᱮ ᱟᱭᱢᱟ ᱢᱮᱱᱟᱜᱼᱟ᱾ ᱥᱟᱱᱛᱟᱲ ᱠᱩᱲᱤ ᱟᱭᱢᱟ ᱢᱮᱱᱟᱜᱼᱟ? ᱦᱮᱸ, ᱦᱮᱸ, ᱦᱮᱸ᱾ ᱴᱷᱤᱠ ᱜᱮᱭᱟ᱾ ᱛᱚᱵᱮ ᱵᱤᱴᱤ, ᱢᱟ ᱥᱟᱯᱲᱟᱜ ᱢᱮ᱾ ᱛᱤᱥᱚᱜ ᱤᱫᱤᱭᱟ? ᱤᱫᱤᱭᱟ, ᱥᱟᱯᱲᱟᱣ ᱡᱟᱦᱟᱸ ᱛᱤᱨᱮᱜᱮ ᱮᱱᱛᱮ ᱦᱚᱲ ᱡᱩᱴᱟᱹᱣ ᱞᱮᱱᱠᱷᱟᱡ ᱜᱮ᱾ ᱜᱟᱯᱟ᱾ ᱜᱟᱯᱟ ᱤᱫᱤᱭᱟ? ᱦᱮᱸ, ᱜᱟᱯᱟ ᱴᱨᱮᱱ ᱨᱮ ᱫᱮᱡᱟ᱾ ᱴᱷᱤᱠ᱾ ᱢᱟ ᱵᱤᱴᱤ, ᱛᱚᱵᱮ ᱟᱫᱚ ᱡᱚᱢ ᱧᱩ ᱦᱚᱸ ᱴᱷᱤᱠ ᱜᱮ ᱞᱟᱹᱭ ᱫᱟ, ᱦᱮᱸ᱾ ᱯᱚᱭᱥᱟ ᱦᱚᱸ ᱴᱷᱤᱠ ᱜᱮ ᱞᱟᱹᱭ ᱫᱟ᱾ ᱦᱟᱯᱛᱟ ᱨᱮ ᱢᱤᱫ ᱫᱚᱢ ᱫᱚ᱾ ᱟᱨ ᱵᱷᱟᱲᱟ ᱛᱷᱚᱨ ᱵᱟᱹᱱᱩᱜᱼᱟ᱾ ᱟᱨ ᱵᱷᱟᱲᱟ ᱵᱟᱹᱱᱩᱜ ᱠᱷᱟᱡ ᱤᱧ ᱴᱷᱮᱡ ᱢᱮᱱᱟᱭᱟ ᱥᱮ, ᱤᱧ ᱴᱷᱤᱠᱟᱹᱫᱟᱨ ᱴᱷᱮᱡ ᱟᱞᱮ ᱴᱷᱮᱡ ᱢᱮᱱᱟᱭᱟ᱾ ᱟᱢ ᱜᱮ ᱮᱢᱟ? ᱦᱮᱸ᱾ ᱴᱷᱤᱠ, ᱴᱷᱤᱠ, ᱴᱷᱤᱠ᱾ ᱴᱷᱤᱠ ᱜᱮ, ᱴᱷᱤᱠ ᱜᱮ᱾ ᱟᱨ ᱯᱟᱲᱦᱟᱣ ᱠᱚᱫᱚ ᱛᱤᱱᱟᱹᱜ ᱡᱷᱟᱹᱞ ᱪᱚ ᱵᱤᱴᱤ? ᱪᱮᱫ ᱨᱮᱭᱟᱜ ᱧᱩᱛᱩᱢ ᱞᱟᱹᱭ ᱠᱮᱫᱟ? ᱠᱷᱤᱡᱩᱨ ᱢᱩᱱᱤ᱾ ᱠᱷᱤᱡᱩᱨ ᱢᱩᱱᱤ, ᱠᱷᱤᱡᱩᱨ ᱢᱩᱱᱤ᱾ ᱟᱯᱮ ᱫᱚ ᱛᱤᱱᱟᱹᱜ ᱚᱞ ᱠᱮᱫᱟ ᱱᱚᱝᱠᱟ? ᱱᱚᱝᱠᱟ? 100 ᱦᱟᱹᱵᱤᱡ ᱵᱟᱲᱟᱭᱟ, 100 ᱦᱟᱹᱵᱤᱡ ᱞᱮᱠᱷᱟ᱾ ᱚ, ᱚᱱᱟ ᱫᱚ ᱵᱟ᱾ Class, class. Class? ᱦᱮᱸ, ᱫᱤᱠᱩ ᱛᱮ ᱟᱞᱮ ᱞᱮᱠᱟ, ᱳ, ᱩ ᱣᱟᱞᱟ ᱞᱮᱠᱮ ᱟᱭᱮ, ᱩ ᱣᱟᱞᱟ ᱞᱮᱠᱮ ᱟᱭᱮ᱾ ᱚᱱᱟ ᱠᱚ ᱵᱷᱟᱥᱟ ᱨᱚᱲ ᱫᱚ ᱛᱷᱚᱲᱟ ᱵᱩᱡᱟ ᱥᱮ ᱵᱟᱝ? ᱠᱚ ᱵᱟᱲᱟᱭ, ᱟᱸᱡᱚᱢ ᱫᱚ ᱞᱮᱠᱷᱟ ᱫᱚ 100 ᱦᱟᱹᱵᱤᱡ ᱫᱚᱧ ᱟᱸᱡᱚᱢ ᱠᱟᱫᱮ ᱜᱮᱭᱟ᱾ ᱱᱤᱛᱚᱜ ᱫᱚ ᱛᱤᱱᱟᱹᱜ ᱫᱷᱟᱹᱨᱤᱡ ᱯᱟᱲᱦᱟᱣ ᱠᱟᱱᱟ, ᱚᱱᱟ ᱫᱚ ᱩᱱᱤ ᱵᱟᱲᱟᱭ ᱜᱮᱭᱟ ᱵᱤᱴᱤ, ᱚᱱᱟ ᱠᱚ ᱨᱚᱲ ᱵᱩᱡᱽ ᱜᱮᱭᱟ ᱥᱮ ᱵᱟᱝ? ᱵᱩᱡᱽ ᱜᱮ᱾ ᱦᱮᱸ᱾ ᱢᱚᱥᱞᱟ ᱟᱹᱜᱩᱭ ᱯᱮ᱾ ᱠᱟᱨᱦᱟ ᱟᱹᱜᱩᱭ ᱯᱮ᱾ ᱫᱤᱠᱩ ᱛᱮ ᱨᱚᱲᱮᱢ ᱵᱟᱲᱟᱭ ᱜᱮᱭᱟ ᱵᱤᱴᱤ? ᱦᱮᱸ ᱵᱟ, ᱟᱫᱚ ᱦᱟᱸᱜ ᱛᱟᱦᱮᱸ ᱛᱟᱦᱮᱸ ᱵᱟᱹᱧ ᱪᱮᱫᱟ ᱦᱟᱸᱜ᱾ ᱪᱮᱫᱟ ᱦᱟᱸᱜ, ᱟᱸᱡᱚᱢ ᱟᱸᱡᱚᱢ ᱛᱮ᱾ ᱴᱷᱤᱠ ᱜᱮᱭᱟ ᱛᱚᱵᱮ, ᱜᱟᱯᱟ ᱜᱮ ᱦᱤᱡᱩᱜ ᱟᱨ ᱤᱫᱤ᱾ ᱴᱷᱤᱠ, ᱴᱷᱤᱠ᱾ ᱦᱮᱸ᱾ ᱥᱟᱯᱲᱟᱣ ᱨᱮᱰᱤ ᱛᱟᱦᱮᱱᱟ᱾ ᱦᱮᱸ᱾ ᱴᱷᱤᱠ᱾ ᱴᱷᱤᱠ ᱜᱮᱭᱟ ᱛᱚᱵᱮ ᱢᱟ᱾ ᱦᱮᱸ᱾ ᱟᱨ ᱮᱰᱵᱷᱟᱱᱥ ᱠᱚᱫᱚ ᱵᱟᱝ ᱮᱢ ᱫᱟᱲᱮᱭᱟᱜ ᱠᱟᱱᱟ ᱱᱤᱛᱚᱜ ᱫᱚ᱾ ᱟᱪᱪᱷᱟ, ᱴᱷᱤᱠ ᱜᱮᱭᱟ᱾ ᱦᱮᱸ᱾ ᱚᱱᱮ ᱚᱸᱰᱮ ᱠᱷᱚᱱ ᱦᱟᱸᱜ ᱢᱟᱹᱦᱱᱟᱹ ᱫᱤᱱ ᱠᱩᱞᱟᱹᱣ ᱠᱷᱟᱡ ᱜᱮ ᱦᱟᱸᱜ ᱯᱚᱭᱥᱟ ᱫᱚ᱾ ᱴᱷᱤᱠ᱾ ᱦᱮᱸ᱾ ᱢᱟ ᱛᱚᱵᱮ ᱤᱱᱠᱟ ᱜᱮ ᱡᱤᱨᱟᱹᱜ ᱠᱟᱱᱟ, ᱟᱨᱦᱚᱸ ᱦᱟᱱᱛᱮ ᱟᱨᱦᱚᱸ ᱢᱤᱫᱴᱮᱡ ᱵᱟᱨᱭᱟ ᱧᱮᱞ ᱠᱚ ᱦᱩᱭᱩᱜᱼᱟ᱾ ᱴᱷᱤᱠ, ᱴᱷᱤᱠ, ᱴᱷᱤᱠ᱾ ᱢᱟ ᱛᱚᱵᱮ, ᱦᱮᱸ᱾ ᱴᱷᱤᱠ᱾ ᱛᱚᱵᱮ ᱦᱤᱡᱩᱜ ᱠᱟᱱᱟ ᱦᱟᱸᱜ ᱜᱟᱯᱟ ᱦᱟᱸᱜ, ᱦᱮᱸ᱾ ᱥᱟᱯᱲᱟᱣ ᱨᱮᱰᱤ ᱠᱟᱛᱮ᱾ ᱥᱟᱯᱲᱟᱣ ᱨᱮᱰᱤ᱾ ᱦᱮᱸ, ᱦᱮᱸ᱾ ᱴᱷᱤᱠ᱾ ᱢᱟ ᱛᱚᱵᱮ᱾ ᱦᱮᱸ, ᱦᱮᱸ᱾ ᱢᱟ, ᱪᱟᱞᱟᱜ ᱢᱮ᱾ ᱢᱟ ᱛᱚᱵᱮ, ᱫᱮᱞᱟ ᱛᱚᱵᱮ ᱵᱤᱴᱤ᱾ ᱟᱨ ᱱᱩᱭ ᱚᱠᱚᱭ ᱨᱮᱱ ᱜᱤᱫᱽᱨᱟᱹ ᱦᱮᱡ ᱮᱱᱟᱭ ᱱᱩᱭ? ᱟᱢ ᱫᱚ ᱥᱟᱯᱲᱟᱣ ᱨᱮᱰᱤᱜ ᱢᱮ᱾ ᱫᱚᱭᱟ᱾ ᱮ, ᱦᱮᱸᱫᱮ, ᱟᱢ ᱫᱤᱫᱤ ᱪᱟᱞᱟᱜᱼᱟ? ᱟᱢ ᱫᱤᱫᱤ? ᱦᱮᱸᱫᱮ᱾ ᱦᱮᱸᱫᱮᱭᱟ, ᱮᱭ, ᱟᱢ ᱫᱤᱫᱤ ᱪᱟᱞᱟᱜᱼᱟ? ᱱᱩᱭ ᱟᱞᱮᱨᱮᱱ ᱫᱤᱫᱤ ᱪᱟᱞᱟᱜ ᱠᱟᱱ, ᱟᱢ ᱫᱤᱫᱤ ᱪᱟᱞᱟᱜᱼᱟᱭ? ᱠᱟᱹᱢᱤ ᱛᱮ᱾ ᱠᱟᱹᱢᱤ ᱛᱮ? ᱟᱫᱚ ᱱᱩᱠᱩ ᱫᱚ ᱪᱮᱫ, ᱱᱩᱠᱩ ᱠᱤᱥᱟᱹᱬ ᱦᱚᱲ ᱫᱚ ᱵᱟᱠᱚ ᱠᱩᱞ ᱠᱟᱭᱟ ᱯᱟᱥᱮᱡ᱾ ᱦᱮᱸ ᱵᱟ, ᱩᱱᱠᱩ ᱫᱚ ᱢᱮᱱᱟᱜ ᱛᱟᱠᱚᱣᱟ ᱮᱱᱛᱮ, ᱟᱨ ᱟᱵᱚ ᱫᱚ ᱵᱟᱹᱱᱩᱜ ᱛᱟᱵᱚᱱᱟ᱾ ᱟᱵᱚ ᱫᱚ ᱵᱟᱹᱱᱩᱜ ᱛᱟᱵᱚᱱᱟ᱾ ᱮ ᱵᱟ, ᱛᱚᱵᱮ ᱵᱮᱱ ᱢᱮᱱᱮᱫ ᱠᱟᱱ ᱠᱷᱟᱱ ᱪᱟᱞᱟᱜ ᱜᱤᱭᱟᱹᱧ᱾ ᱮ ᱵᱤᱴᱤ, 12,000, 12,000 ᱨᱮ ᱱᱚᱜᱼᱚᱭ ᱢᱮᱱᱮᱫ ᱠᱟᱱ᱾ ᱟᱭᱢᱟ ᱯᱚᱭᱥᱟ᱾ ᱛᱚᱵᱮ ᱱᱚᱣᱟ ᱠᱚ ᱚᱠᱟᱨᱮᱢ ᱠᱟᱹᱢᱤᱭᱟ ᱩᱱᱟᱹᱜ ᱫᱚ ᱠᱩᱲᱤ ᱜᱤᱫᱽᱨᱟᱹ ᱫᱚ? ᱟᱨ ᱢᱮᱱᱫᱟ ᱠᱩᱲᱤ, ᱦᱚᱲ ᱠᱩᱲᱤ ᱢᱮᱱᱟᱜ ᱠᱚᱣᱟ ᱠᱟᱛᱷᱟᱭ, ᱦᱚᱲ ᱠᱩᱲᱤ᱾ ᱦᱮᱸ, ᱚᱱᱠᱟ ᱜᱮ ᱞᱟᱹᱭ ᱫᱟ᱾ ᱦᱮᱸ? ᱟᱨ ᱡᱩᱫᱟᱹ ᱨᱮᱠᱚ ᱜᱤᱛᱤᱡ ᱠᱟᱱ᱾ ᱵᱚᱞᱮ ᱮᱴᱟᱜ ᱨᱩᱢ ᱨᱮ᱾ ᱮᱴᱟᱜ ᱨᱩᱢ ᱨᱮ᱾ ᱦᱮᱸ? ᱛᱷᱚᱲᱟ ᱢᱚᱡᱽ᱾ ᱠᱩᱲᱤ ᱦᱚᱲ ᱮᱴᱟᱜ ᱨᱩᱢ ᱨᱮ᱾ ᱦᱮᱸ? ᱟᱨ ᱠᱚᱲᱟ ᱦᱚᱲ ᱮᱴᱟᱜ ᱨᱩᱢ ᱨᱮ᱾ ᱦᱮᱸ? ᱚᱱᱠᱟᱭ ᱞᱟᱹᱭ ᱠᱮᱫᱟ᱾ ᱦᱮᱸ᱾ ᱦᱳᱭ ᱛᱚ᱾ ᱞᱟᱹᱭᱟᱭ ᱢᱮ ᱵᱟᱹᱵᱩ, ᱟᱢ ᱫᱤᱫᱤ ᱪᱟᱞᱟᱜ ᱠᱷᱟᱡ᱾ ᱵᱚᱦᱩᱛ ᱟᱪᱪᱷᱟ ᱜᱮᱭᱟ ᱵᱟᱲᱠᱟ ᱫᱟᱫᱟ, ᱴᱷᱤᱠ ᱜᱮᱭᱟ, ᱤᱫᱤᱭᱟ ᱟᱨᱦᱚᱸ ᱚᱱᱠᱟ ᱜᱮ, ᱟᱨ ᱩᱱᱠᱩᱣᱟᱜ ᱯᱚᱭᱥᱟ ᱫᱚ ᱟᱞᱮ ᱡᱚᱢᱟ, ᱟᱨ ᱡᱚᱢᱟ, ᱟᱨ ᱞᱟᱹᱴᱩ ᱵᱤᱞᱰᱤᱝ ᱚᱲᱟᱜ ᱵᱮᱱᱟᱣᱟ, ᱟᱨ ᱚᱱᱛᱮ ᱨᱮᱜᱮ ᱡᱟᱭᱜᱟ ᱦᱟᱛᱟᱣᱟ, ᱚᱸᱰᱮ ᱜᱮ ᱛᱟᱦᱮᱸ᱾ ᱚᱠᱟᱨᱮ ᱧᱟᱢᱟ ᱛᱟᱠᱮ? ᱚᱱᱟ ᱵᱟᱝ ᱩᱥᱩᱞ ᱞᱮᱠᱷᱟᱡ ᱪᱮ ᱛᱷᱚᱲᱮ ᱩᱱᱠᱩ ᱫᱚᱠᱚ ᱦᱮᱡ ᱦᱚᱪᱚ ᱟᱠᱚᱣᱟ, ᱵᱟᱠᱚ ᱦᱮᱡ ᱦᱚᱪᱚ ᱟᱠᱚᱣᱟ᱾ ᱱᱤᱭᱟᱹ ᱜᱮ ᱟᱨ ᱤᱫᱤᱭᱮᱭᱟ ᱱᱤᱛᱚᱜ ᱫᱚ᱾ ᱛᱮᱦᱮᱧ ᱦᱤᱡᱩᱜ ᱮ ᱢᱮᱱ ᱠᱟᱫᱟ, ᱩᱱᱤ ᱫᱤᱠᱩ ᱦᱚᱸ ᱦᱤᱡᱩᱜ ᱟᱭ ᱥᱮ ᱵᱟᱭ ᱦᱤᱡᱩᱜ ᱠᱟᱱᱟ? ᱵᱟᱥᱚᱱ ᱫᱟ᱾ ᱦᱮᱸ, ᱦᱮᱡ ᱮᱱᱟ? ᱦᱮᱸ, ᱦᱮᱸ᱾ ᱟᱪᱪᱷᱟ, ᱟᱪᱪᱷᱟ᱾ ᱱᱤᱛ ᱜᱤᱧ ᱢᱮᱱᱫᱟ ᱦᱤᱡᱩᱜ ᱠᱟᱱᱟᱭ ᱥᱮ ᱵᱟᱭ ᱦᱤᱡᱩᱜ ᱠᱟᱱᱟ᱾ ᱦᱮᱡ ᱜᱮ᱾ ᱤᱱᱟᱹᱜ ᱛᱮᱜᱮᱢ ᱦᱮᱡ ᱮᱱᱟ᱾ ᱦᱮᱸ᱾ ᱵᱤᱴᱤ ᱟᱡ ᱜᱚᱜᱚ? ᱥᱟᱯᱲᱟᱣ ᱦᱩᱭᱱᱟ ᱥᱮ ᱵᱟᱝ? ᱠᱷᱤᱡᱩᱨ ᱢᱩᱱᱤ? ᱥᱟᱯᱲᱟᱣ ᱦᱩᱭᱱᱟ ᱥᱮ ᱵᱟᱝ? ᱦᱮᱸ᱾ ᱫᱮᱞᱟ, ᱫᱮᱞᱟ, ᱫᱮᱞᱟ᱾ ᱥᱟᱯᱲᱟᱣ ᱮᱱᱟ᱾ ᱫᱮᱞᱟ, ᱫᱮᱞᱟ᱾ ᱱᱚᱜᱼᱚᱭ ᱦᱮᱡ ᱮᱱᱟ, ᱦᱮᱡ ᱮᱱᱟ, ᱦᱮᱡ ᱮᱱᱟ, ᱴᱷᱤᱠᱟᱹᱫᱟᱨ ᱦᱮᱡ ᱮᱱᱟ᱾ ᱡᱚᱞᱫᱤ ᱵᱟᱝ ᱪᱟᱞᱟᱣ ᱞᱮᱱᱠᱷᱟᱱ ᱴᱨᱮᱱ ᱠᱚ ᱟᱨᱦᱚᱸ᱾ ᱦᱮᱸ, ᱴᱨᱮᱱ ᱠᱚ᱾ ᱦᱮᱸ᱾ ᱟᱨ ᱛᱚᱵᱮ ᱦᱚᱲ ᱠᱩᱲᱤ ᱢᱮᱱᱟᱜ ᱠᱚᱜᱮᱭᱟ ᱛᱚ? ᱦᱮᱸ, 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 ᱦᱮᱸ᱾ ᱦᱮᱸ᱾ ᱚᱱᱟ ᱠᱚᱫᱚ ᱟᱢ ᱪᱤᱱᱛᱟᱹ ᱫᱚ ᱟᱞᱚᱵᱮᱱ ᱪᱤᱱᱛᱟᱹᱜᱼᱟ ᱟᱵᱮᱱ᱾ ᱮ ᱵᱤᱴᱤ, ᱠᱷᱤᱡᱩᱨ ᱢᱩᱱᱤ, ᱯᱷᱳᱱ ᱱᱚᱢᱵᱚᱨ ᱮᱢ ᱤᱫᱤ ᱛᱚᱨᱟᱭᱮᱫ ᱠᱟᱱ ᱜᱮᱭᱟ ᱛᱚ? ᱦᱮᱸ ᱵᱟ, ᱤᱫᱤ ᱜᱮ᱾ ᱴᱷᱤᱠ, ᱴᱷᱤᱠ᱾ ᱯᱷᱳᱱ ᱢᱮ ᱱᱟᱦᱟᱜ ᱚᱠᱛᱮ ᱚᱠᱛᱮ ᱨᱮ, ᱦᱳᱭ? ᱦᱮᱸ᱾ ᱦᱮᱸ᱾ ᱛᱚᱵᱮ ᱴᱷᱤᱠ ᱜᱮᱭᱟ᱾ ᱛᱚᱵᱮ ᱡᱚᱞᱫᱤ ᱜᱮ ᱚᱸᱰᱮ ᱤᱫᱤ ᱠᱚᱣᱟ ᱦᱩᱭᱩᱜᱼᱟ, ᱚᱸᱰᱮ ᱴᱮᱢᱯᱩ ᱨᱮ ᱫᱮᱡ ᱠᱟᱛᱮ ᱴᱤᱥᱚᱱ ᱫᱚ᱾ ᱟᱪᱪᱷᱟ, ᱴᱷᱤᱠ᱾ ᱟᱨ ᱚᱠᱚᱭ ᱠᱚᱢ ᱧᱟᱢ ᱠᱟᱜ ᱠᱚᱣᱟ ᱱᱚᱣᱟ ᱠᱚᱨᱮᱱ ᱫᱚ? ᱱᱚᱣᱟ ᱠᱚᱨᱮᱱ ᱫᱚ ᱦᱟᱱᱟᱴᱟᱜ ᱰᱤ᱾ ᱟᱪᱪᱷᱟ᱾ ᱛᱩᱭᱩ ᱜᱷᱩᱴᱩ᱾ ᱛᱩᱭᱩ ᱜᱷᱩᱴᱩ, ᱦᱚᱸ, ᱚᱱᱟ ᱢᱟ ᱥᱟᱺᱜᱤᱧ ᱨᱮᱜᱮ ᱢᱮᱱᱟᱜᱼᱟ, ᱵᱟᱝ? ᱦᱮᱸ, ᱚᱸᱰᱮᱱ ᱠᱚ, ᱚᱸᱰᱮ ᱠᱷᱚᱱ ᱟᱨᱦᱚᱸ ᱦᱤᱡᱩᱜ ᱠᱟᱱᱟ ᱞᱮᱵᱟᱨ᱾ ᱟᱪᱪᱷᱟ, ᱟᱪᱪᱷᱟ᱾ ᱵᱟᱨᱭᱟ ᱠᱩᱲᱤ ᱜᱤᱫᱽᱨᱟᱹ ᱟᱨ ᱢᱤᱫᱴᱮᱡ ᱫᱚ ᱵᱟᱹᱵᱩ ᱠᱚᱲᱟ᱾ ᱟᱪᱪᱷᱟ, ᱟᱪᱪᱷᱟ᱾ ᱴᱷᱤᱠ᱾ ᱟᱫᱚ ᱟᱞᱟᱜᱽ ᱟᱞᱟᱜᱽ ᱜᱮ ᱛᱟᱦᱮᱱ᱾ ᱴᱷᱤᱠ, ᱴᱷᱤᱠ᱾ ᱢᱟ ᱛᱚᱵᱮ᱾ ᱦᱮᱸ᱾ ᱢᱟ ᱟᱥᱮᱱ ᱠᱚᱫᱚ ᱫᱮᱱ ᱛᱚᱵᱮ᱾ ᱢᱚᱡᱽ ᱛᱮ ᱛᱚᱵᱮ ᱤᱫᱤ ᱠᱚ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ, ᱟᱞᱚ ᱪᱤᱱᱛᱟᱹᱭᱟ ᱚᱱᱟ ᱠᱚᱫᱚ᱾ ᱱᱚᱣᱟ ᱴᱷᱮᱡ ᱜᱮ ᱵᱟᱝ ᱪᱤᱱᱛᱟᱹᱭᱟ ᱚᱱᱟ ᱠᱚᱫᱚ᱾ ᱠᱤᱪᱨᱤᱡ ᱫᱚ ᱛᱤᱱᱟᱹᱜ ᱜᱟᱱᱮᱢ ᱵᱩᱡᱷᱟᱹᱣ ᱠᱮᱫᱟ? ᱟᱪᱪᱷᱟ, ᱚᱸᱰᱮ ᱪᱟᱞᱟᱣ ᱞᱮᱱᱠᱷᱟᱱ ᱠᱤᱪᱨᱤᱡ ᱫᱚ ᱟᱭᱢᱟ ᱧᱟᱢᱚᱜᱼᱟ᱾ ᱵᱟᱭ ᱪᱟᱞᱟᱜ ᱠᱟᱱᱟ, ᱟᱢ ᱫᱤᱫᱤ ᱵᱟᱭ ᱪᱟᱞᱟᱜ ᱠᱟᱱᱟ? ᱦᱮᱸ? ᱵᱟᱭ ᱪᱟᱞᱟᱜ ᱠᱟᱱᱟ? ᱠᱚᱭᱚᱜ ᱜᱚᱫ ᱠᱟᱭᱟ᱾ ᱦᱚᱸ, ᱟᱨᱦᱚᱸ ᱢᱤᱫ ᱦᱟᱯᱛᱟ ᱵᱟᱫ ᱛᱟᱭᱚᱢ ᱜᱟᱹᱰᱤ ᱧᱟᱢᱚᱜᱼᱟ ᱛᱚ᱾ ᱩᱱᱟᱹᱜ ᱫᱤᱱ ᱦᱩᱭᱱᱟ, ᱵᱟᱝ ᱫᱚ ᱵᱤᱴᱤ ᱯᱷᱳᱱᱮᱫ ᱠᱟᱱ, ᱟᱨ ᱱᱤᱝᱠᱟᱱ ᱦᱚᱲ ᱚᱠᱟᱨᱮᱢ ᱯᱷᱳᱱᱟ? ᱟᱨ ᱩᱱᱤ ᱴᱷᱤᱠᱟᱹᱫᱟᱨ ᱦᱚᱸ ᱱᱮᱛᱟᱨ ᱢᱟ ᱵᱟᱭ ᱦᱤᱡᱩᱜ ᱠᱟᱱ᱾ ᱦᱮᱸ ᱥᱮ, ᱩᱱᱤ ᱦᱚᱸ ᱵᱟᱭ ᱦᱤᱡᱩᱜ ᱠᱟᱱ, ᱟᱨ ᱵᱤᱴᱤ ᱦᱚᱸ ᱵᱟᱭ ᱯᱷᱳᱱᱮᱫ ᱠᱟᱱ᱾ ᱢᱟᱹᱦᱱᱟᱹ ᱫᱤᱱ ᱯᱟᱨᱚᱢ ᱮᱱᱟ, ᱟᱨᱮ ᱢᱮᱱᱫᱟ ᱵᱚᱞᱮ ᱢᱟᱹᱦᱱᱟᱹ ᱢᱟᱹᱦᱱᱟᱹ ᱯᱚᱭᱥᱟ ᱫᱚᱧ ᱟᱹᱜᱩ ᱦᱚᱴᱚ ᱟᱵᱤᱱᱟ 12,000᱾ ᱚᱠᱟᱨᱮ ᱦᱤᱡᱩᱜ ᱠᱟᱱᱟ? ᱴᱷᱤᱠᱟᱹᱫᱟᱨ ᱦᱚᱸ ᱵᱟᱭ ᱦᱤᱡᱩᱜ ᱠᱟᱱᱟ, ᱟᱨ ᱵᱤᱴᱤ ᱦᱚᱸ ᱵᱟᱭ ᱯᱷᱳᱱᱮᱫ ᱠᱟᱱᱟ, ᱟᱨ ᱱᱚᱢᱵᱚᱨ ᱢᱟᱭ ᱤᱫᱤ ᱟᱠᱟᱫ ᱜᱮ᱾ ᱥᱮ ᱛᱤᱱᱟᱹᱜ ᱵᱷᱤᱲ ᱨᱮ ᱠᱟᱹᱢᱤ ᱠᱟᱱᱟ ᱠᱚ᱾ ᱟᱫᱚ ᱡᱟᱦᱟᱸ ᱛᱤᱱᱟᱹᱜ ᱵᱷᱤᱲ ᱨᱮᱜᱮ ᱠᱚ ᱠᱟᱹᱢᱤ ᱠᱟᱱ, ᱢᱮᱱᱠᱷᱟᱱ ᱢᱤᱫ ᱜᱷᱟᱹᱲᱤ ᱫᱚ ᱵᱟᱢ ᱯᱷᱳᱱᱟ? ᱦᱮᱸ, ᱮᱱᱛᱮ ᱵᱩᱜᱤ ᱡᱩᱫᱟᱹ ᱫᱚ᱾ ᱦᱮᱸ? ᱵᱩᱜᱤ ᱡᱩᱫᱟᱹ ᱫᱚ ᱡᱩᱫᱟᱹ ᱥᱮ ᱵᱟᱝ? ᱦᱮᱸ? ᱟᱨ ᱴᱷᱤᱠᱟᱹᱫᱟᱨ ᱚᱠᱟᱨᱮ ᱦᱤᱡᱩᱜ ᱠᱟᱱᱟ? ᱩᱱᱤ ᱦᱚᱸ ᱱᱤᱛ ᱢᱟ ᱦᱮᱡ ᱜᱮ ᱵᱟᱭ ᱦᱤᱡᱩᱜ ᱠᱟᱱ᱾ ᱚᱲᱟᱜ ᱦᱚᱸ ᱛᱚ ᱵᱟᱹᱧ ᱧᱮᱞ ᱟᱠᱟᱫ ᱛᱟᱭᱟ᱾ ᱤᱫᱤ ᱠᱮᱫᱮ ᱠᱷᱟᱡ ᱢᱟ᱾ ᱟᱫᱚ ᱢᱟᱥᱮ, ᱪᱮᱠᱟᱛᱮ ᱟᱫᱚ ᱵᱩᱜᱤ ᱡᱩᱫᱟᱹ ᱦᱚᱸᱞᱟᱝ ᱵᱟᱰᱟᱭᱟ? ᱚᱱᱟ ᱜᱮᱛᱚ᱾ आप तो पैसा तो माले माल, पर 5 साल तो छोड़तो ना, 5 साल वहाँ खटतो, तब जाके वो नहीं जावे पारतो। उतना पैसा तो हम ले ले यार, दू तीन गो जेबे और दू तीन गो फोर ले आनबे, फौजी के ले आनबे और 5 साल के रिक्शा को बेच देबे। ᱫᱤᱠᱩ ᱴᱷᱤᱠᱟᱹᱫᱟᱨ ᱫᱚ ᱟᱹᱰᱤ ᱢᱩᱥᱠᱤᱞ ᱜᱮᱭᱟ᱾ ᱞᱟᱦᱟ ᱛᱮᱫᱚ ᱢᱮᱱ ᱠᱮᱫᱟ, 12,000 ᱴᱟᱠᱟ ᱢᱟᱹᱦᱱᱟᱹ ᱯᱤᱪᱷᱤᱧ ᱟᱹᱜᱩ ᱟᱵᱮᱱᱟ᱾ ᱱᱤᱛᱚᱜ ᱫᱚ ᱚᱠᱚᱭᱮ ᱦᱤᱡᱩᱜ ᱠᱟᱱᱟ ᱟᱨ ᱚᱠᱟᱨᱮ ᱤᱫᱤ ᱟᱫ ᱟᱠᱟᱫᱮᱭᱟ, ᱚᱠᱟᱨᱮ ᱵᱟᱝ᱾ ᱪᱮᱫ ᱞᱮᱠᱟᱭ ᱞᱟᱹᱭ ᱵᱩᱞᱟᱹᱣ ᱠᱮᱫ ᱢᱮᱭᱟ? ᱤᱧ ᱫᱚ ᱵᱟᱝ, ᱟᱢ ᱦᱚᱸ ᱛᱷᱚᱨᱮᱢ ᱵᱩᱞᱟᱹᱣ ᱟᱠᱟᱱᱟ, ᱟᱨ ᱵᱤᱴᱤ ᱦᱚᱸᱭ ᱵᱩᱞᱟᱹᱣ ᱮᱱᱟ, ᱡᱚᱛᱚ ᱦᱚᱲ ᱵᱚᱱ ᱵᱩᱞᱟᱹᱣ ᱟᱠᱟᱱᱟ᱾ ᱟᱫᱚ ᱩᱱᱟᱹᱜ ᱵᱩᱡᱷᱟᱹᱣ ᱞᱟᱹᱭᱫᱟ, ᱵᱟᱢ ᱦᱮᱡᱟ? ᱢᱟᱥᱮ᱾ ᱩᱱᱤᱢ ᱧᱮᱞ ᱠᱟᱫᱮ ᱜᱮᱭᱟ, ᱩᱱᱤ ᱫᱤᱠᱩ ᱥᱮ ᱵᱟᱝ? ᱧᱮᱞ ᱫᱚ ᱵᱟᱹᱧ ᱧᱮᱞ ᱠᱟᱫᱮᱭᱟ, ᱚᱲᱟᱜ ᱫᱚ ᱵᱟᱹᱧ ᱧᱮᱞ ᱠᱟᱫ ᱛᱟᱭᱟ᱾ ᱟᱫᱚ ᱮᱱᱛᱮ ᱚᱱᱠᱟ ᱜᱮᱭ ᱞᱟᱹᱭᱮᱫ ᱠᱟᱱᱟ, ᱦᱚᱲ ᱠᱩᱲᱤ ᱠᱚ ᱤᱫᱤ ᱠᱟᱫ ᱠᱚᱣᱟ᱾ ओकर गाँव एखन जेबे न करबे, जेबे न करबे ओकर गाँव से कैसे पकड़तो? और 5 साल तो बेच देले हियो। आर दू तीन गो खोजबे और दोसर गाँव जेबे, दोसर गाँव से फोर लेबर लेके जेबे और फोर 5 साल करी एरंग लोग मने खटतो, आराम पैसा हम ले लेबे। ठीक है। ᱦᱮᱞᱳ᱾ ᱪᱮᱫ ᱞᱮᱠᱟ ᱦᱮᱱᱟᱢᱟ? ᱢᱚᱡᱽ ᱵᱟᱲᱟ ᱜᱮᱭᱟᱢ? ᱵᱟᱢ ᱯᱷᱳᱱ ᱵᱟᱲᱟᱭᱮᱫ ᱠᱟᱱ? ᱦᱮᱸ ᱵᱤᱴᱤ, ᱵᱟᱢ ᱯᱷᱳᱱ ᱵᱟᱲᱟᱭᱮᱫ ᱠᱟᱱ ᱫᱚ? ᱪᱮᱫᱟᱜ ᱵᱟᱢ ᱯᱷᱳᱱ ᱫᱟ? ᱦᱮᱸ᱾ ᱪᱤᱠᱟᱹᱭᱮᱱᱟ ᱵᱤᱴᱤ? ᱮ ᱦᱟᱨᱮ, ᱦᱟᱨᱮ, ᱦᱟᱨᱮ᱾ ᱟᱹᱠᱷᱨᱤᱧ ᱠᱮᱫ ᱢᱮᱭᱟᱭ ᱵᱤᱴᱤ? ᱚᱱᱟ ᱛᱮᱜᱮ ᱩᱱᱤ ᱵᱤᱫᱷᱣᱟ ᱫᱤᱠᱩ ᱫᱚ ᱵᱟᱭ ᱦᱤᱡᱩᱜ ᱠᱟᱱᱟ ᱟᱵᱚ ᱚᱲᱟᱜ ᱛᱮᱫᱚ᱾ ᱱᱤᱛᱚᱜ ᱫᱚ ᱦᱮᱡ ᱦᱚᱸ ᱵᱟᱭ ᱦᱤᱡᱩᱜ ᱠᱟᱱ ᱪᱚ, ᱡᱟᱹᱛ ᱨᱮ ᱵᱟᱭ ᱦᱤᱡᱩᱜ ᱠᱟᱱ᱾ ᱦᱟᱨᱮ ᱢᱟ, ᱱᱤᱛᱚᱜ ᱫᱚ ᱚᱠᱟ ᱨᱮᱞᱤᱧ ᱧᱟᱢ ᱢᱮᱭᱟ ᱴᱤ? ᱦᱟᱨᱮ, ᱦᱟᱨᱮ ᱢᱤᱨᱩ, ᱦᱟᱨᱮ, ᱦᱟᱨᱮ, ᱢᱤᱫᱴᱮᱡ ᱜᱮᱢ ᱛᱟᱦᱮᱸ ᱠᱟᱱ ᱛᱤᱧᱟ, ᱦᱟᱨᱮ, ᱦᱟᱨᱮ, ᱱᱩᱭ ᱵᱤᱫᱷᱣᱟ ᱫᱤᱠᱩ ᱫᱚ ᱛᱤᱱᱟᱹᱜ ᱮᱲᱮ ᱠᱟᱛᱮ ᱤᱫᱤ ᱠᱮᱫ ᱢᱮᱭᱟ᱾ ᱪᱮᱫ ᱞᱮᱠᱟ ᱟᱢ ᱵᱟᱵᱟ ᱛᱟᱹᱞᱤᱧᱮ ᱜᱟᱞᱢᱟᱨᱟᱣᱟᱫ ᱞᱤᱧ ᱛᱟᱦᱮᱱᱟ, ᱵᱩᱞᱟᱹᱣ ᱠᱮᱫ ᱞᱤᱧᱟ ᱩᱱᱤ ᱫᱤᱠᱩ ᱦᱮᱨᱮᱞ ᱫᱚ᱾ ᱦᱮᱸ? ᱛᱤᱱᱟᱹᱜ ᱡᱷᱟᱹᱞ ᱨᱮ ᱵᱤᱴᱤ ᱦᱮᱱᱟᱢᱟ? ᱟᱨᱮ ᱵᱤᱴᱤ, ᱛᱤᱱᱟᱹᱜ ᱡᱷᱟᱹᱞ ᱨᱮ ᱦᱮᱱᱟᱢᱟ ᱵᱤᱴᱤ? ᱩᱱᱤ ᱫᱤᱠᱩ ᱫᱚ ᱟᱹᱠᱷᱨᱤᱧ ᱠᱟᱜ ᱢᱮᱭᱟᱭ᱾ ᱟᱢ ᱫᱚ, ᱟᱹᱞᱤᱧ ᱫᱚᱭ ᱯᱷᱩᱥᱞᱟᱹᱣ ᱠᱮᱫ ᱞᱤᱧᱟ ᱵᱚᱞᱮ᱾ ᱛᱤᱱᱟᱹᱜ ᱯᱷᱩᱥᱞᱟᱹᱣ ᱠᱟᱛᱮ ᱤᱫᱤ ᱠᱮᱫ ᱢᱮᱭᱟ ᱟᱢ ᱫᱚ᱾ ᱪᱮᱫ ᱞᱮᱠᱟᱭ ᱜᱟᱞᱢᱟᱨᱟᱣᱟᱫ ᱞᱤᱧᱟ ᱟᱹᱞᱤᱧ ᱫᱚ᱾ ᱟᱨ ᱱᱤᱛᱚᱜ ᱫᱚ ᱟᱵᱚ ᱟᱹᱛᱩ ᱦᱮᱡ ᱜᱮ ᱵᱟᱭ ᱦᱤᱡᱩᱜ ᱠᱟᱱᱟᱭ ᱟᱵᱚ ᱚᱲᱟᱜ ᱛᱮ᱾ ᱩᱱᱤ ᱫᱤᱠᱩ ᱫᱚ, ᱩᱱᱤ ᱵᱤᱫᱷᱩᱣᱟᱹ ᱥᱟᱞᱟ ᱫᱤᱠᱩ ᱫᱚ ᱚᱱᱟ ᱞᱟᱹᱜᱤᱫ ᱤᱫᱤ ᱠᱮᱫ ᱢᱮᱭᱟᱭ᱾ ᱦᱮᱸ? ᱟᱨᱮ ᱵᱤᱴᱤ, ᱚᱠᱟᱨᱤᱧ ᱧᱟᱢ ᱢᱮᱭᱟ ᱵᱤᱴᱤ? ᱚᱠᱟᱨᱤᱧ ᱧᱮᱞ ᱢᱮᱭᱟ ᱵᱤᱴᱤ? ᱚᱠᱟᱨᱮ ᱢᱮᱱᱟᱢᱟ ᱵᱤᱴᱤ? ᱛᱤᱱᱟᱹᱜ ᱡᱷᱟᱹᱞ ᱨᱮ? ᱚᱠᱚᱭ ᱠᱟᱱᱟ? ᱚᱠᱚᱭ, ᱚᱠᱚᱭ? ᱚᱠᱚᱭ ᱠᱟᱱᱟ? ᱮ ᱚᱠᱚᱭ? ᱵᱤᱴᱤ᱾ ᱚᱠᱚᱭ ᱠᱟᱱᱟ? ᱡᱟᱦᱟᱸ ᱞᱮᱠᱟᱛᱮ᱾ ᱚᱠᱚᱭ ᱠᱟᱱᱟ? ᱱᱚᱣᱟ ᱱᱚᱢᱵᱚᱨ ᱵᱤᱴᱤ, ᱫᱚᱦᱚ ᱠᱟᱜ ᱢᱮ᱾ ᱵᱤᱴᱤ ᱠᱟᱱᱟᱭ, ᱵᱤᱴᱤ᱾ ᱵᱤᱴᱤ? ᱠᱚᱞ, ᱠᱚᱞ, ᱠᱚᱞ᱾ ᱦᱮᱸ, ᱵᱤᱴᱤ? ᱪᱮᱫ? ᱪᱮᱫ ᱮᱢ ᱢᱮᱱ ᱠᱮᱫᱟ ᱵᱤᱴᱤ? ᱩᱱᱤ ᱫᱤᱠᱩ ᱟᱢᱮ ᱟᱹᱠᱷᱨᱤᱧ ᱟᱠᱟᱫ ᱢᱮᱭᱟ? 5 ᱥᱟᱞ ᱞᱟᱹᱜᱤᱫ ᱟᱹᱠᱷᱨᱤᱧ ᱟᱠᱟᱫ ᱢᱮᱭᱟ? ᱱᱚᱣᱟ ᱫᱚ ᱪᱮᱫ ᱠᱟᱛᱷᱟᱢ ᱢᱮᱱᱮᱫ ᱠᱟᱱᱟ ᱵᱤᱴᱤ? ᱪᱮᱫ ᱠᱟᱛᱷᱟᱢ ᱢᱮᱱᱮᱫ ᱠᱟᱱᱟ ᱵᱤᱴᱤ? ᱮ ᱵᱤᱴᱤ, ᱮ ᱵᱤᱴᱤ, ᱚᱠᱟ ᱡᱟᱭᱜᱟ ᱨᱮ ᱢᱮᱱᱟᱜ ᱢᱮᱭᱟ ᱵᱤᱴᱤ? ᱮ ᱵᱤᱴᱤ᱾ ᱩᱱᱤ ᱫᱤᱠᱩ ᱫᱚ ᱪᱮᱫ ᱞᱮᱠᱟᱭ ᱜᱟᱞᱢᱟᱨᱟᱣᱟᱫ ᱢᱮᱭᱟ ᱟᱢ ᱫᱚ? ᱮ ᱵᱤᱴᱤ, ᱮ ᱵᱤᱴᱤ, ᱟᱸᱡᱚᱢ ᱢᱮ ᱵᱤᱴᱤ᱾ ᱟᱨ ᱱᱚᱣᱟ ᱱᱚᱢᱵᱚᱨ ᱫᱚ ᱚᱠᱚᱭᱟᱜ ᱠᱟᱱᱟ ᱵᱤᱴᱤ? ᱟᱨ ᱚᱠᱚᱭᱟᱜ ᱮᱢ ᱯᱷᱳᱱ ᱟᱠᱟᱫᱟ ᱵᱤᱴᱤ? ᱦᱚᱸ, ᱩᱱᱠᱩᱣᱟᱜ ᱢᱳᱵᱟᱭᱤᱞ ᱠᱟᱱᱟ᱾ ᱮ ᱵᱤᱴᱤ, ᱢᱤᱫ ᱠᱟᱛᱷᱟ ᱟᱸᱡᱚᱢ ᱢᱮ ᱵᱤᱴᱤ, ᱩᱱᱤ ᱴᱷᱤᱠᱟᱹᱫᱟᱨᱟᱜ ᱱᱚᱢᱵᱚᱨ ᱡᱟᱦᱟᱸ ᱞᱮᱠᱟᱛᱮ ᱧᱟᱢ ᱠᱟᱛᱮ ᱤᱧ ᱠᱩᱞᱟᱹᱧ ᱢᱮ ᱵᱤᱴᱤ᱾ ᱟᱨ ᱩᱱᱤ ᱴᱷᱤᱠᱟᱹᱫᱟᱨ ᱤᱧᱤᱧ ᱥᱟᱵᱮᱭᱟ, ᱟᱨ ᱟᱢ ᱫᱚ ᱡᱟᱦᱟᱸ ᱞᱮᱠᱟ ᱛᱮᱜᱮᱧ ᱟᱹᱜᱩ ᱢᱮᱭᱟ ᱢᱤᱨᱩ, ᱡᱟᱦᱟᱸ ᱞᱮᱠᱟ ᱛᱮᱜᱮᱧ ᱟᱹᱜᱩ ᱢᱮᱭᱟ᱾ ᱮ ᱵᱤᱴᱤ, ᱩᱱᱤ ᱴᱷᱤᱠᱟᱹᱫᱟᱨᱟᱜ ᱱᱚᱢᱵᱚᱨ ᱤᱢᱟᱹᱧ ᱢᱮ ᱡᱟᱦᱟᱸ ᱞᱮᱠᱟᱛᱮ ᱵᱤᱴᱤ᱾ ᱟᱨ ᱧᱮᱞ ᱢᱮ, ᱥᱟᱵ ᱠᱟᱛᱮ ᱩᱱᱤᱧ ᱟᱹᱜᱩᱭᱮᱭᱟ᱾ ᱟᱨ ᱟᱢ ᱡᱟᱦᱟᱸ ᱞᱮᱠᱟᱛᱮ ᱱᱚᱰᱮᱧ ᱟᱹᱜᱩ ᱢᱮᱭᱟ ᱵᱤᱴᱤ᱾ ᱮ ᱵᱤᱴᱤ, ᱩᱱᱤ ᱴᱷᱤᱠᱟᱹᱫᱟᱨᱟᱜ ᱱᱚᱢᱵᱚᱨ ᱟᱢ ᱴᱷᱮᱱ ᱢᱮᱱᱟᱜᱼᱟ ᱥᱮ ᱵᱟᱝ ᱵᱤᱴᱤ? ᱦᱮᱸ ᱵᱤᱴᱤ, ᱩᱱᱤ ᱴᱷᱤᱠᱟᱹᱫᱟᱨᱟᱜ ᱱᱚᱢᱵᱚᱨ ᱱᱤᱛ ᱜᱮ ᱢᱮᱥᱮᱡᱽ ᱟᱹᱧ ᱢᱮ ᱵᱤᱴᱤ, ᱱᱤᱛ ᱢᱮᱥᱮᱡᱽ ᱟᱹᱧ ᱢᱮ, ᱱᱤᱛ ᱜᱮ ᱩᱱᱤ ᱡᱟᱦᱟᱸ ᱞᱮᱠᱟᱛᱮ ᱯᱩᱥᱞᱟᱹᱣ ᱠᱟᱛᱮ ᱟᱵᱚ ᱚᱲᱟᱜ ᱤᱧ ᱟᱹᱜᱩᱭᱮᱭᱟ᱾ ᱟᱨᱤᱧ ᱟᱹᱜᱩᱭᱮᱭᱟ ᱟᱨ ᱚᱱᱠᱟᱱ ᱩᱱᱤ ᱫᱚᱧ ᱥᱟᱵᱮᱭᱟ ᱵᱟᱝ, ᱟᱨᱤᱧ ᱥᱟᱵᱮᱭᱟ ᱟᱨ ᱚᱱᱟ ᱛᱟᱭᱚᱢ ᱪᱮᱫ ᱤᱧ ᱪᱤᱠᱟᱹᱭᱮᱫᱮ ᱠᱟᱱᱟ᱾ ᱟᱵᱚ ᱚᱲᱟᱜ ᱛᱮ ᱟᱢ ᱟᱹᱣᱨᱤ ᱟᱹᱜᱩ ᱢᱮ ᱫᱷᱟᱹᱨᱤᱡ ᱵᱟᱹᱧ ᱟᱲᱟᱜᱮᱭᱟ᱾ ᱟᱨ ᱟᱢᱮ ᱟᱹᱜᱩ ᱞᱮᱢ ᱠᱷᱟᱱ ᱚᱱᱟ ᱛᱟᱭᱚᱢ ᱡᱮᱨᱮᱫ ᱠᱟᱛᱮ ᱤᱧ ᱜᱚᱡᱮᱭᱟ ᱵᱤᱴᱤ, ᱡᱮᱨᱮᱫ ᱠᱟᱛᱮ ᱤᱧ ᱜᱚᱡᱮᱭᱟ᱾ ᱵᱟᱭ ᱵᱟᱰᱟᱭ ᱠᱟᱫᱤᱧᱟ ᱤᱧ ᱨᱮᱸᱜᱮᱡ ᱦᱚᱯᱚᱱ, ᱤᱧ ᱨᱮᱸᱜᱮᱡ ᱦᱚᱯᱚᱱ ᱨᱮ ᱦᱚᱯᱚᱱ ᱮᱨᱟ ᱚᱱᱠᱟ ᱟᱢ ᱫᱚ ᱮᱲᱮ ᱠᱟᱛᱮᱢ ᱤᱫᱤᱭᱮᱭᱟ᱾ ᱮ ᱵᱤᱴᱤ, ᱛᱩᱨᱟᱹᱛ ᱜᱮ ᱩᱱᱤ ᱫᱤᱠᱩᱣᱟᱜ ᱱᱚᱢᱵᱚᱨ ᱢᱮᱥᱮᱡᱽ ᱟᱹᱧ ᱢᱮ ᱵᱤᱴᱤ, ᱛᱩᱨᱟᱹᱛ ᱢᱮᱥᱮᱡᱽ ᱟᱹᱧ ᱢᱮ ᱵᱤᱴᱤ᱾ ᱛᱩᱨᱟᱹᱛ ᱢᱮᱥᱮᱡᱽ ᱟᱹᱧ ᱢᱮ, ᱛᱩᱨᱟᱹᱛ ᱜᱮ ᱩᱱᱤ ᱫᱤᱠᱩᱧ ᱥᱟᱵᱮ ᱠᱟᱱᱟ᱾ ᱱᱚᱜᱼᱚ ᱱᱚᱝᱠᱟᱱᱟᱜ ᱠᱚ ᱠᱟᱹᱢᱤ ᱫᱤᱠᱩ ᱫᱚ᱾ ᱦᱮᱸ ᱵᱤᱴᱤ, ᱟᱞᱚᱢ ᱵᱷᱟᱵᱽᱱᱟ ᱢᱤᱨᱩ, ᱟᱞᱚᱢ ᱵᱷᱟᱵᱽᱱᱟ ᱢᱤᱨᱩ, ᱟᱹᱜᱩ ᱢᱮᱭᱟᱞᱤᱧ, ᱟᱹᱜᱩ ᱢᱮᱭᱟᱞᱤᱧ᱾ ᱱᱤᱛ ᱜᱮ ᱵᱤᱴᱤ, ᱱᱤᱛ ᱜᱮ ᱠᱩᱞᱟᱹᱧ ᱢᱮ᱾ ᱱᱤᱛ ᱜᱮ ᱠᱩᱞᱟᱹᱧ ᱢᱮ, ᱠᱩᱞᱟᱹᱧ ᱢᱮ᱾ ᱫᱮᱞᱟ, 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 ᱦᱤᱡᱩᱜ ᱢᱮ, ᱦᱤᱡᱩᱜ ᱢᱮ, ᱚᱲᱟᱜ ᱛᱮ ᱫᱮᱞᱟ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱦᱮᱸ᱾ ᱟᱞᱟᱝ ᱨᱮᱱ ᱠᱷᱤᱡᱩᱨ ᱢᱩᱱᱤ ᱵᱤᱴᱤ ᱱᱚᱢᱵᱚᱨ ᱩᱱᱤ ᱴᱷᱤᱠᱟᱹᱫᱟᱨ ᱮ ᱠᱩᱞ ᱟᱠᱟᱫᱟ᱾ ᱱᱤᱛᱚᱜ ᱩᱱᱤ ᱴᱷᱤᱠᱟᱹᱫᱟᱨᱤᱧ ᱠᱚᱞ ᱟᱭᱟᱹᱧ᱾ ᱩᱱᱤᱧ ᱠᱚᱞ ᱟᱭᱟ ᱟᱨ ᱤᱱᱟᱹ ᱠᱟᱛᱮᱧ ᱢᱮᱛᱟᱣᱟᱭᱟ, ᱟᱨ ᱢᱤᱫᱴᱟᱝ ᱠᱩᱲᱤ ᱜᱤᱫᱽᱨᱟᱹᱭ ᱪᱟᱞᱟᱜ ᱠᱟᱱᱟ ᱟᱹᱞᱤᱧ ᱨᱮᱱ ᱯᱮᱲᱟ ᱨᱮ, ᱟᱨ ᱩᱱᱤ ᱚᱱᱟ ᱢᱮᱱ ᱠᱟᱛᱮ ᱩᱱᱤ ᱱᱚᱰᱮᱧ ᱦᱚᱦᱚᱣᱟᱭᱟ᱾ ᱩᱱᱤᱧ ᱦᱚᱦᱚᱣᱟᱭᱟ ᱟᱨ ᱩᱱᱤ ᱦᱮᱡ ᱞᱮᱱᱠᱷᱟᱡ ᱜᱮᱞᱟᱝ ᱛᱚᱞᱮᱭᱟ᱾ ᱟᱨ ᱞᱟᱝ ᱦᱮᱡ ᱞᱮᱱᱠᱷᱟᱡ ᱞᱟᱝ ᱛᱚᱞᱮᱭᱟ᱾ ᱟᱨ ᱵᱟᱭ ᱟᱹᱜᱩᱭᱟ ᱵᱟᱝ, ᱥᱮᱸᱜᱮᱞ ᱛᱮ ᱡᱮᱨᱮᱫ ᱠᱟᱛᱮ ᱞᱟᱝ ᱜᱚᱡᱮᱭᱟ᱾ ᱦᱮᱸ, ᱚᱱᱠᱟ ᱢᱮᱱ ᱠᱟᱛᱮ ᱜᱮ ᱦᱚᱦᱚᱣᱟᱭ ᱢᱮ᱾ ᱦᱟᱯᱮ᱾ ᱵᱟᱠᱷᱟᱡ ᱵᱟᱭ ᱦᱤᱡᱩᱜᱼᱟ᱾ ᱵᱟᱠᱷᱟᱡ ᱵᱟᱭ ᱦᱤᱡᱩᱜᱼᱟ, ᱤᱱᱠᱟ ᱢᱟ ᱵᱟᱭ ᱦᱤᱡᱩᱜᱼᱟ᱾ ᱦᱟᱯᱮᱧ ᱯᱷᱳᱱᱟᱭ ᱠᱟᱱᱟ᱾ ᱱᱚᱜᱼᱚᱭ ᱱᱚᱢᱵᱚᱨᱮ ᱠᱩᱞ ᱠᱟᱫᱟ᱾ ᱯᱷᱳᱱᱟᱭ ᱠᱟᱱᱟ᱾ ᱦᱮᱞᱳ᱾ ᱦᱮᱸ, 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 ᱟᱞᱮ ᱜᱮ ᱨᱚᱲ ᱠᱟᱱᱟ, ᱤᱧ ᱜᱮ᱾ ᱦᱮᱸ, ᱦᱮᱸ, ᱦᱮᱸ᱾ ᱟᱪᱪᱷᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ, ᱪᱟᱞᱟᱣ ᱜᱮ᱾ ᱟᱫᱚ ᱢᱟᱹᱦᱱᱟᱹ ᱯᱚᱭᱥᱟ ᱦᱚᱸ ᱵᱟᱝ ᱮᱢ ᱠᱟᱫᱟ ᱚᱸᱰᱮ, ᱟᱫᱚ ᱚᱱᱟᱛᱮ ᱵᱟᱝ ᱤᱫᱤ ᱦᱚᱴᱚ ᱦᱩᱭ ᱠᱟᱱᱟ ᱟᱯᱮ ᱴᱷᱮᱡ ᱫᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ᱾ ᱦᱮᱸ, ᱦᱮᱸ᱾ ᱦᱮᱸ, ᱴᱷᱤᱠ ᱜᱮᱭᱟ᱾ ᱟᱨᱦᱚᱸ ᱢᱤᱫᱴᱮᱡ ᱵᱟᱨᱭᱟ ᱧᱟᱢ ᱠᱮᱫᱟ᱾ ᱩᱱᱠᱩ ᱦᱚᱸ ᱠᱷᱤᱡᱩᱨ ᱢᱩᱱᱤ ᱞᱮᱠᱟ 5 ᱥᱟᱞ ᱫᱚ ᱚᱸᱰᱮ ᱜᱮ ᱫᱚᱦᱚ ᱦᱚᱴᱚ ᱠᱟᱠᱚᱣᱟ᱾ ᱚ, ᱴᱷᱤᱠᱟᱹᱫᱟᱨ ᱵᱟᱹᱵᱩ ᱦᱮᱡ ᱮᱱᱟ? ᱦᱮᱸ, ᱦᱮᱡ᱾ ᱢᱟ, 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 ᱡᱤᱨᱟᱹᱜ ᱢᱮ᱾ ᱟᱫᱚ ᱟᱞᱮ ᱨᱮᱱ ᱯᱮᱲᱟ ᱠᱩᱲᱤ ᱜᱮ ᱵᱚᱞᱮ ᱪᱟᱞᱟᱜ ᱢᱮᱱᱫᱟ᱾ ᱦᱮᱸ᱾ ᱢᱮᱱᱫᱟᱭ, "ᱫᱤᱫᱤ ᱚᱠᱟᱨᱮ ᱪᱟᱞᱟᱣ ᱠᱟᱱᱟ, ᱚᱸᱰᱮ ᱜᱮ ᱤᱧ ᱦᱚᱸᱧ ᱪᱟᱞᱟᱜᱼᱟ᱾" ᱟᱫᱚ 12,000 ᱴᱟᱠᱟ ᱜᱮᱛᱚ? ᱦᱮᱸ᱾ ᱦᱮᱸ, ᱴᱷᱤᱠ᱾ ᱟᱪᱪᱷᱟ, ᱚᱠᱟᱱᱟᱢ, ᱠᱷᱤᱡᱩᱨ ᱢᱩᱱᱤ ᱟᱡ ᱜᱚᱜᱚ? ᱚᱲᱟᱜ ᱨᱮᱜᱮ ᱢᱮᱱᱟᱜ ᱢᱮᱭᱟ? ᱱᱩᱭ ᱴᱷᱤᱠᱟᱹᱫᱟᱨ ᱵᱟᱹᱵᱩᱭ ᱦᱮᱡ ᱠᱟᱱ, ᱴᱷᱤᱠᱟᱹᱫᱟᱨ ᱵᱟᱹᱵᱩ᱾ ᱫᱮᱞᱟ, ᱫᱮᱞᱟ, ᱚᱲᱟᱜ ᱥᱮᱫ ᱜᱮ, ᱚᱲᱟᱜ ᱥᱮᱫ ᱜᱮ᱾ ᱚ, ᱫᱮᱞᱟ, ᱱᱚᱛᱮ, ᱟᱛᱮ ᱨᱮ᱾ ᱦᱮᱸ, ᱵᱟᱠᱷᱟᱡ ᱫᱚ ᱚᱲᱟᱜ ᱥᱮᱫ ᱜᱮ᱾ ᱚᱲᱟᱜ ᱥᱮᱫ ᱠᱷᱟᱡ ᱱᱚᱛᱮ ᱨᱮᱜᱮ᱾ ᱵᱟᱝ, ᱚᱲᱟᱜ ᱥᱮᱫ ᱜᱮ᱾ ᱫᱮᱞᱟ, ᱫᱮᱞᱟ᱾ ᱟᱢ ᱫᱚ ᱯᱟᱣᱟᱨ ᱧᱮᱞ ᱢᱮ ᱱᱤᱛᱚᱜ᱾ ᱧᱮᱞ ᱢᱮ, ᱛᱟᱭᱚᱢ ᱛᱮᱢ ᱞᱟᱹᱭᱟ ᱪᱤᱠᱟᱹ ᱛᱮ ᱛᱚᱞ ᱠᱮᱫᱟ᱾ ᱚᱸᱰᱮ ᱥᱤᱧ ᱠᱟᱱᱟ ᱚᱲᱟᱜ᱾ ᱫᱮᱞᱟ᱾ ᱵᱟᱲᱠᱟ ᱫᱚ ᱯᱷᱩᱞ ᱯᱟᱣᱟᱨ ᱱᱤᱛᱚᱜ ᱟᱢ ᱧᱮᱞ ᱞᱮᱢ᱾ ᱴᱷᱤᱠᱟᱹᱫᱟᱨ ᱠᱟᱱᱟᱢ, ᱴᱷᱤᱠᱟᱹᱫᱟᱨ ᱠᱟᱱᱟᱢ᱾ ᱚᱠᱟᱛᱮ, ᱚᱠᱟᱛᱮ ᱦᱳ? ᱚᱠᱟ ᱛᱮᱪᱚ, ᱫᱮᱞᱟ ᱱᱟᱦᱟᱜ, ᱧᱮᱞᱟᱢ᱾ ᱜᱚᱡ ᱢᱮᱭᱟ ᱱᱟᱦᱟᱜ᱾ ᱫᱮᱞᱟ᱾ ᱪᱮᱫ ᱦᱚᱸ ᱵᱟᱝ ᱪᱤᱠᱟᱹᱣ ᱟᱠᱟᱫᱟ᱾ ᱪᱮᱫ ᱦᱚᱸ ᱵᱟᱝ ᱪᱤᱠᱟᱹᱣ ᱟᱠᱟᱫᱟ᱾ ᱪᱮᱫ ᱦᱚᱸ ᱵᱟᱝ ᱪᱤᱠᱟᱹᱣ ᱟᱠᱟᱫᱟ᱾ ᱯᱚᱭᱥᱟ ᱵᱟᱠᱚ ᱮᱢ ᱠᱟᱱᱟ᱾ ᱦᱮᱸ, ᱦᱮᱸ, ᱵᱟᱠᱚ ᱮᱢ ᱠᱟᱱᱟ, ᱴᱷᱤᱠ ᱜᱮᱭᱟ, ᱴᱷᱤᱠ ᱜᱮᱭᱟ᱾ ᱫᱮᱞᱟ, ᱦᱮᱡ ᱞᱮᱱ ᱢᱮ᱾ ᱟᱢ ᱫᱚ ᱵᱟᱛᱨᱟᱣ ᱞᱮᱱ ᱜᱮ᱾ ᱮᱠᱫᱚᱢ ᱡᱮᱨᱮᱫ ᱠᱟᱛᱮ ᱵᱟᱞᱟᱝ ᱜᱚᱡ ᱟᱠᱟᱫ ᱢᱮᱭᱟ, ᱵᱟᱞᱟᱝ ᱤᱠᱟᱹ ᱢᱮᱭᱟ᱾ ᱤᱧ ᱨᱮᱱ ᱦᱚᱯᱚᱱ ᱮᱨᱟ ᱠᱟᱹᱢᱤᱢ ᱤᱫᱤ ᱠᱟᱫᱮᱭᱟ ᱟᱢ᱾ 5 ᱥᱟᱞ ᱞᱟᱹᱜᱤᱫ ᱟᱹᱠᱷᱨᱤᱧ ᱠᱮᱫᱮᱭᱟ, 5 ᱥᱟᱞ ᱞᱟᱹᱜᱤᱫ᱾ ᱱᱤᱛ ᱟᱢ ᱫᱚ ᱦᱚᱯᱚᱱ ᱮᱨᱟᱧ ᱟᱹᱜᱩ ᱠᱟᱭ ᱛᱤᱧ ᱢᱮ᱾ ᱦᱚᱯᱚᱱ ᱮᱨᱟᱢ ᱟᱹᱜᱩᱭᱮᱫᱮ ᱠᱟᱱᱟ ᱥᱮ ᱵᱟᱝ? ᱠᱷᱤᱡᱩᱨ ᱢᱩᱱᱮᱢ ᱟᱹᱜᱩᱭᱮᱫᱮ ᱠᱟᱱᱟ ᱥᱮ ᱵᱟᱝ? ᱞᱟᱹᱭ ᱢᱮ᱾ ᱟᱹᱜᱩ ᱜᱮ, ᱟᱹᱜᱩ ᱜᱮ, ᱟᱹᱜᱩ ᱜᱮ᱾ ᱜᱚᱡ ᱢᱮᱭᱟ᱾ ᱡᱚᱞᱫᱤ ᱜᱮ, ᱡᱚᱞᱫᱤ ᱜᱮ ᱨᱮ᱾ ᱮᱠᱫᱚᱢ ᱛᱩᱨᱟᱹᱛ ᱟᱹᱜᱩᱭᱮᱢ᱾ ᱟᱹᱜᱩᱭᱮᱫᱮ ᱠᱟᱱᱟᱢ ᱥᱮ ᱵᱟᱝ? ᱛᱩᱨᱟᱹᱛ ᱮᱢ ᱟᱹᱜᱩᱭᱮᱭᱟ᱾ ᱟᱪᱪᱷᱟ, ᱴᱷᱤᱠ ᱜᱮᱭᱟ, ᱚᱱᱟ ᱛᱤ ᱞᱟᱲᱟ᱾ ᱛᱤᱧ ᱞᱟᱲᱟᱭᱟ, ᱛᱤᱧ ᱞᱟᱲᱟᱭᱟ, ᱞᱟᱲᱟ ᱞᱮᱠᱷᱟᱱ ᱫᱟᱹᱲᱟ᱾ ᱵᱟᱝ, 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 ᱵᱟᱝ ᱫᱟᱹᱲᱟ, ᱵᱟᱝ ᱫᱟᱹᱲᱟ᱾ ᱟᱹᱜᱩᱭᱮᱭᱟᱢ ᱱᱤᱛ᱾ ᱦᱮᱸ, ᱦᱮᱸ, ᱱᱤᱛ᱾ ᱟᱨ ᱱᱤᱛ ᱱᱚᱰᱮ ᱟᱹᱣᱨᱤ ᱦᱤᱡᱩᱜ ᱦᱟᱹᱵᱤᱡ ᱟᱢ ᱫᱚ ᱵᱟᱹᱞᱤᱧ ᱟᱲᱟᱜ ᱢᱮᱭᱟ᱾ ᱟᱨ ᱱᱤᱛᱚᱜ ᱟᱛᱳ ᱨᱮᱱ ᱦᱚᱲᱤᱧ ᱦᱚᱦᱚ ᱟᱠᱟᱫ ᱠᱚᱣᱟ, ᱦᱤᱡᱩᱜ ᱠᱟᱱᱟ ᱠᱚ᱾ ᱟᱪᱪᱷᱟ, ᱴᱷᱤᱠ ᱜᱮᱭᱟ᱾ ᱡᱮᱨᱮᱫ ᱠᱟᱛᱮ ᱞᱮ ᱜᱚᱡ ᱢᱮᱭᱟ, ᱵᱟᱢ᱾ ᱟᱪᱪᱷᱟ, ᱴᱷᱤᱠ ᱜᱮᱭᱟ, ᱯᱷᱳᱱ ᱫᱟ᱾ ᱢᱟ, ᱯᱷᱳᱱ ᱢᱮ᱾ ᱛᱤᱱᱟᱹᱜ ᱮᱢ ᱯᱷᱳᱱᱟ? ᱦᱮᱞᱳ᱾ ओ खिजुर मुनि है ना नाम उसका, उसको छोड़ दीजिए। हाँ, तो हमको यहाँ नहीं छोड़ रहा है। हाँ, ठीक है, छोड़ दीजिए सर, इधर पहुँचा दीजिए और बाकी वहीं रहेगा। ᱴᱷᱤᱠ, ᱯᱷᱳᱱ ᱠᱮᱫᱟ ᱠᱚ᱾ ᱴᱷᱤᱠ, ᱴᱷᱤᱠ᱾ ᱟᱫᱚ ᱩᱱᱤ ᱫᱚ ᱟᱹᱣᱨᱤ ᱟᱹᱜᱩ ᱦᱤᱡᱩᱜ ᱫᱷᱟᱹᱨᱤᱡ ᱱᱚᱰᱮ ᱵᱟᱹᱧ ᱟᱲᱟᱜ ᱢᱮᱭᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱴᱷᱤᱠ, ᱩᱱᱤ ᱥᱮᱴᱮᱨᱚᱜᱼᱟ ᱛᱚᱵᱮ ᱟᱢ ᱛᱮᱜᱮᱧ ᱟᱲᱟᱜ ᱢᱮᱭᱟ᱾ 48 ᱜᱷᱚᱱᱴᱟ ᱞᱟᱜᱟᱣᱟ ᱦᱳ, ᱟᱫᱚ ᱩᱱᱟᱹᱜ ᱡᱚᱞᱫᱤ ᱫᱚ 48 ᱵᱟᱝ ᱜᱷᱚᱱᱴᱟ ᱞᱟᱹᱜᱤᱫ ᱛᱚᱞ ᱠᱟᱢ ᱦᱩᱭᱩᱜᱼᱟ, ᱟᱨ ᱫᱟᱠᱟ ᱫᱟᱜ ᱫᱟᱠᱟ ᱟᱞᱮ ᱜᱮ ᱮᱢᱟ᱾ ᱟᱪᱪᱷᱟ, ᱴᱷᱤᱠ ᱜᱮᱭᱟ, ᱦᱤᱡᱩᱜ ᱠᱟᱱᱟ, ᱦᱤᱡᱩᱜ᱾ ᱴᱷᱤᱠ᱾